ᱥᱟᱱᱟᱢ ᱧᱮᱧᱮᱞᱤᱭᱟᱹ ᱠᱚᱜᱮ, ᱥᱟᱱᱟᱢ ᱡᱟᱦᱟᱸᱭ ᱠᱚᱜᱮ ᱚᱞᱪᱤᱠᱤ ᱵᱚᱱ ᱵᱟᱲᱟᱭᱟ, ᱮᱢᱚᱱ ᱠᱤ ᱚᱞᱪᱤᱠᱤ ᱵᱟᱵᱚᱱ ᱵᱟᱲᱟᱭ ᱨᱮᱦᱚᱸ, ᱱᱩᱠᱩ ᱦᱚᱸ ᱮᱴᱟᱜ ᱴᱨᱟᱱᱥᱞᱮᱴ ᱫᱟᱨᱟᱭ ᱛᱮ ᱱᱚᱣᱟ ᱮᱠᱫᱚᱢ ᱱᱚᱣᱟ ᱥᱠᱨᱤᱯᱴ ᱨᱮᱱᱟᱜ ᱵᱮᱵᱚᱦᱟᱨ ᱛᱮᱫ ᱟᱹᱰᱤ ᱡᱟᱹᱥᱛᱤ᱾ ᱜᱚᱢᱠᱮ, ᱱᱚᱣᱟ ᱠᱩᱠᱞᱤ ᱛᱟᱦᱮᱱ ᱠᱟᱱᱟ, ᱡᱟᱦᱟᱸᱭ ᱠᱚ, ᱟᱢ ᱦᱚᱸᱢ ᱚᱱᱟ ᱤᱫᱤ ᱠᱟᱛᱮ ᱟᱢ ᱦᱚᱸᱢ ᱨᱚᱲ ᱟᱠᱟᱫ ᱜᱮᱭᱟ, ᱟᱨ ᱵᱟᱝ ᱥᱳᱥᱟᱞ ᱢᱤᱰᱤᱭᱟ ᱨᱮ ᱢᱤᱫ ᱚᱠᱛᱚ ᱚᱱᱟ ᱤᱫᱤ ᱠᱟᱛᱮ ᱠᱟᱛᱷᱟ ᱨᱟᱯᱟᱪᱟᱜ ᱦᱚᱸᱢ ᱧᱮᱞ ᱟᱠᱟᱫᱟ᱾ ᱱᱚᱜᱼᱚᱭ ᱡᱮ ᱡᱟᱦᱟᱸᱭ ᱠᱚ ᱚᱞᱪᱤᱠᱤ ᱠᱚ ᱵᱤᱨᱳᱫᱮᱫ ᱛᱟᱦᱮᱸᱫ, ᱱᱩᱠᱩ ᱠᱚ ᱤᱫᱤ ᱠᱟᱛᱮ ᱪᱮᱫ ᱮᱢ ᱞᱟᱹᱭᱟ? ᱚᱱᱟ ᱠᱚᱜᱮ ᱡᱟᱦᱟᱸᱭ ᱠᱚ ᱞᱟᱹᱭᱮᱫ ᱛᱟᱦᱮᱸᱫ ᱟᱹᱲᱤᱥ ᱜᱮ ᱧᱮᱞᱚᱜᱼᱟ, ᱪᱮᱫ ᱞᱮᱠᱟ ᱪᱚ ᱴᱷᱤᱠᱟᱹᱜᱼᱟ, ᱟᱨ ᱪᱮᱫ ᱞᱮᱠᱟ ᱪᱚ ᱴᱷᱤᱠᱟᱹᱜᱼᱟ, ᱟᱢ ᱫᱚ ᱢᱟᱹᱱᱢᱤ ᱠᱟᱱᱟᱢ, ᱢᱤᱫᱴᱟᱝ ᱤᱱᱴᱟᱨᱱᱮᱥᱱᱟᱞ ᱵᱮᱯᱤ ᱜᱩᱜᱩᱞ ᱮ ᱴᱷᱟᱹᱣᱠᱟᱹᱭᱮᱫᱟ, ᱜᱩᱜᱩᱞ ᱴᱷᱟᱹᱣᱠᱟᱹ ᱠᱟᱛᱮ ᱤᱧᱮ ᱴᱨᱟᱱᱥᱞᱮᱴ ᱟᱹᱧ ᱠᱟᱱᱟ᱾ ᱛᱟᱦᱚᱞᱮ ᱟᱨ ᱟᱢ ᱫᱚ ᱥᱟᱱᱛᱟᱲ ᱦᱩᱭ ᱠᱟᱛᱮ ᱥᱟᱱᱛᱟᱲᱮᱢ ᱨᱚᱲ ᱠᱟᱱᱟ ᱟᱨᱮᱢ ᱞᱟᱹᱭᱫᱟ ᱚᱞᱪᱤᱠᱤ ᱫᱚ ᱪᱮᱫ ᱞᱮᱠᱟ ᱪᱚ ᱧᱮᱞᱚᱜ ᱠᱟᱱᱟ, ᱵᱟᱝ ᱴᱷᱤᱠ ᱜᱮ ᱧᱮᱞᱚᱜ ᱠᱟᱱᱟ, ᱱᱚᱣᱟ ᱛᱮᱫᱚ ᱦᱟᱨᱟ ᱥᱟᱵᱡᱮᱠᱴ ᱨᱮᱱᱟᱜ ᱦᱚᱭᱛᱳ ᱢᱮᱛᱷ ᱨᱮᱱ ᱥᱮ ᱯᱷᱤᱡᱤᱠᱥ, ᱠᱮᱢᱮᱥᱴᱨᱤ ᱨᱮᱱ ᱱᱚᱣᱟ ᱠᱚᱨᱮᱱᱟᱜ ᱵᱳᱭ ᱠᱤᱪᱷᱩ ᱚᱵᱷᱟᱵᱽ ᱢᱮᱱᱟᱜᱼᱟ᱾ ᱡᱟᱦᱟᱸᱭ ᱠᱚ ᱩᱱᱠᱩ ᱜᱚᱢᱠᱮ ᱠᱚ ᱟᱹᱰᱤ ᱥᱩᱵᱤᱫᱷᱟᱭᱮᱱ ᱛᱟᱠᱚᱣᱟ, ᱟᱠᱚ ᱫᱚ ᱵᱟᱝᱞᱟ ᱛᱮᱜᱮ ᱠᱚ ᱚᱞ ᱦᱚᱪᱚᱱᱤᱡ, ᱚᱱᱟ ᱮᱠᱫᱚᱢ ᱱᱚᱣᱟ ᱴᱨᱟᱱᱥᱞᱮᱴᱟᱨ ᱨᱮᱠᱚ ᱮᱢ ᱞᱮᱠᱷᱟᱱ ᱚᱴᱳᱢᱮᱴᱤᱠ ᱡᱚᱯᱲᱟᱜ ᱢᱟ᱾ ᱱᱤᱛᱚᱜ ᱫᱚ ᱟᱵᱚ ᱴᱷᱮᱱ ᱪᱤᱠᱤ ᱨᱮᱱᱟᱜ ᱵᱳᱭ ᱩᱰᱩᱝ ᱫᱚ ᱮᱠᱫᱚᱢ 95% ᱜᱮ ᱜᱩᱜᱩᱞᱮ ᱠᱟᱹᱢᱤ ᱛᱟᱵᱚᱱᱟ᱾ ᱛᱟᱦᱚᱞᱮ ᱚᱱᱟ ᱦᱚᱛᱮᱡ ᱛᱮ ᱫᱮᱞᱟ ᱩᱥᱟᱹᱨᱟ ᱥᱟᱱᱟᱢ ᱵᱳᱭ ᱠᱚᱵᱚᱱ ᱛᱚᱨᱡᱚᱢᱟᱭ ᱢᱟ, ᱠᱟᱹᱦᱱᱤ ᱠᱚᱵᱚᱱ ᱛᱚᱨᱡᱚᱢᱟᱭ ᱢᱟ᱾ ᱯᱳᱭᱞᱳ ᱨᱮ ᱥᱟᱱᱟᱢ ᱠᱚ ᱡᱚᱦᱟᱨ ᱜᱮ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱨ ᱛᱮᱦᱮᱧ ᱦᱚᱸ ᱢᱤᱫ ᱜᱟᱯᱟᱞ ᱢᱟᱨᱟᱣ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱚᱱᱮ ᱠᱟᱛᱷᱟ ᱨᱮᱠᱚ ᱞᱟᱹᱭ ᱠᱟᱫ, ᱢᱤᱫ ᱯᱟᱹᱨᱥᱤ ᱢᱤᱫ ᱪᱤᱠᱤ ᱦᱚᱨᱮ ᱩᱫᱩᱜ ᱚᱞᱪᱤᱠᱤ᱾ ᱥᱟᱹᱨᱤ ᱜᱮ ᱛᱮᱦᱮᱧ ᱚᱞᱪᱤᱠᱤ ᱦᱚᱨᱮ ᱩᱫᱩᱜᱟᱭ? ᱥᱟᱹᱨᱤ ᱜᱮ ᱛᱮᱦᱮᱧ ᱚᱞᱪᱤᱠᱤ ᱛᱮ ᱟᱵᱚ ᱵᱚᱱ ᱞᱟᱦᱟ ᱫᱟᱲᱮᱭᱟᱜᱼᱟ? ᱥᱟᱹᱨᱤ ᱜᱮ ᱛᱮᱦᱮᱧ ᱚᱞᱪᱤᱠᱤ ᱛᱮ ᱟᱵᱚ ᱵᱚᱱ ᱟᱹᱥᱩᱞ ᱫᱟᱲᱮᱭᱟᱜᱼᱟ? ᱱᱤᱝᱠᱟᱹᱱᱟᱜ ᱟᱹᱰᱤ ᱟᱭᱢᱟ ᱠᱩᱠᱞᱤ ᱱᱤᱛᱚᱜ ᱟᱵᱚ ᱠᱚ ᱛᱟᱞᱟᱨᱮ ᱦᱤᱡᱩᱜ ᱠᱟᱱᱟ᱾ ᱟᱨ ᱚᱱᱟ ᱞᱮᱠᱟᱛᱮ ᱠᱤᱪᱷᱩ ᱫᱤᱱ ᱢᱟᱲᱟᱝ ᱨᱮ ᱟᱵᱚ ᱥᱳᱥᱟᱞ ᱢᱤᱰᱤᱭᱟ ᱨᱮ ᱡᱩᱫᱤ ᱵᱚᱱ ᱧᱮᱞᱟᱵᱚᱱ, ᱚᱞᱪᱤᱠᱤ ᱤᱫᱤ ᱠᱟᱛᱮ ᱟᱹᱰᱤ ᱛᱮᱫ ᱜᱮ ᱵᱤᱨᱳᱫᱷ ᱦᱚᱸ ᱪᱟᱞᱟᱜ ᱠᱟᱱ ᱛᱟᱦᱮᱸᱫ ᱟᱨ ᱚᱞᱪᱤᱠᱤ ᱤᱫᱤ ᱠᱟᱛᱮ ᱟᱹᱰᱤ ᱛᱮᱫ ᱥᱟᱯᱳᱨᱴ ᱦᱚᱸ ᱪᱟᱞᱟᱜ ᱠᱟᱱ ᱛᱟᱦᱮᱸᱫ᱾ ᱢᱮᱱᱠᱷᱟᱱ ᱛᱮᱦᱮᱧ ᱥᱟᱹᱨᱤᱜᱮ ᱡᱟᱦᱟᱸ ᱚᱱᱟ ᱢᱤᱫ ᱯᱟᱹᱨᱥᱤ ᱢᱤᱫ ᱪᱤᱠᱤ ᱦᱚᱨᱮ ᱩᱫᱩᱜ ᱚᱞᱪᱤᱠᱤ, ᱱᱚᱣᱟ ᱤᱫᱤ ᱠᱟᱛᱮ ᱛᱤᱱᱟᱹᱜ ᱴᱟ ᱟᱵᱚᱣᱟᱜ ᱟᱜᱟᱢ, ᱛᱤᱱᱟᱹᱜ ᱴᱟ ᱟᱵᱚᱣᱟᱜ ᱱᱟᱜᱟᱢ ᱞᱟᱦᱟ ᱫᱟᱲᱮᱭᱟᱜᱼᱟ? ᱢᱮᱱᱠᱷᱟᱱ ᱛᱮᱦᱮᱧ ᱚᱞᱪᱤᱠᱤ ᱢᱟ ᱟᱹᱰᱤ ᱟᱭᱢᱟ ᱦᱚᱲ ᱜᱮ ᱛᱮᱦᱮᱧ ᱥᱳᱥᱟᱞ ᱢᱤᱰᱤᱭᱟ ᱨᱮᱠᱚ ᱵᱤᱨᱳᱫᱷ ᱟᱠᱟᱫᱟ, ᱟᱨ ᱡᱟᱦᱟᱸᱭ ᱠᱚ ᱚᱞᱪᱤᱠᱤ ᱠᱚ ᱥᱟᱯᱳᱨᱴ ᱮᱫᱟ, ᱩᱱᱠᱩ ᱠᱚ ᱢᱩᱫᱽ ᱨᱮᱜᱮ ᱢᱤᱫ ᱦᱚᱲ ᱵᱚᱱ ᱧᱟᱢ ᱟᱠᱟᱫᱮᱭᱟ᱾ ᱢᱟ ᱮᱱᱠᱷᱟᱱ ᱜᱚᱢᱠᱮ, ᱛᱮᱦᱮᱧ ᱟᱞᱮ ᱱᱚᱣᱟ ᱪᱮᱱᱮᱞ ᱯᱟᱦᱴᱟ ᱠᱷᱚᱱᱟᱜ ᱥᱟᱹᱜᱩᱱ ᱟᱛᱟᱝ ᱫᱟᱨᱟᱢ᱾ ᱦᱮᱸ, ᱥᱟᱹᱜᱩᱱ ᱫᱟᱨᱟᱢ᱾ ᱟᱨ ᱤᱧ ᱯᱟᱦᱴᱟ ᱠᱷᱚᱱ ᱫᱤᱱᱟᱹᱢ ᱠᱷᱚᱵᱚᱨ ᱦᱚᱸ ᱱᱚᱝᱠᱟᱱᱟᱜ ᱠᱚᱱᱴᱮᱱᱴ ᱥᱮ ᱱᱚᱝᱠᱟᱱᱟᱜ ᱥᱟᱛᱟᱢ ᱤᱫᱤ ᱠᱟᱛᱮ ᱜᱟᱯᱟᱞᱢᱟᱨᱟᱣ ᱠᱷᱟᱹᱛᱤᱨ ᱟᱭᱢᱟ ᱟᱭᱢᱟ ᱥᱟᱨᱦᱟᱣ ᱛᱟᱦᱮᱱ ᱠᱟᱱᱟ᱾ ᱪᱮᱫᱟᱜ ᱥᱮ ᱵᱟᱝᱢᱟ ᱟᱹᱰᱤ ᱩᱛᱟᱹᱨ ᱪᱮᱱᱮᱞ ᱜᱮ ᱮᱴᱟᱜ ᱮᱴᱟᱜ ᱥᱮᱫ ᱠᱚ ᱵᱮᱥᱛᱚ ᱠᱚ ᱛᱟᱦᱮᱱᱟ, ᱢᱮᱱᱠᱷᱟᱱ ᱟᱵᱚᱣᱟᱜ ᱦᱚᱸᱜᱼᱚ ᱱᱚᱝᱠᱟᱱᱟᱜ ᱡᱟᱦᱟᱸ ᱛᱮᱵᱚᱱ ᱞᱟᱦᱟ ᱵᱩᱨᱩ ᱫᱟᱲᱮᱭᱟᱜᱼᱟ, ᱞᱟᱦᱟᱱᱛᱤ ᱫᱟᱲᱮᱭᱟᱜᱼᱟ, ᱱᱚᱝᱠᱟᱱᱟᱜ ᱫᱚ ᱦᱚᱭᱛᱳ ᱩᱱᱟᱹᱜ ᱴᱟ ᱫᱚ ᱵᱟᱝ ᱧᱮᱞᱚᱜᱼᱟ᱾ ᱚᱱᱟ ᱠᱷᱟᱹᱛᱤᱨ ᱫᱤᱱᱟᱹᱢ ᱠᱷᱚᱵᱚᱨ ᱟᱭᱢᱟ ᱟᱭᱢᱟ ᱥᱟᱨᱦᱟᱣ᱾ ᱚᱱᱟ ᱥᱟᱶ ᱥᱟᱶᱛᱮ ᱧᱮᱧᱮᱞᱤᱭᱟᱹ ᱠᱚᱦᱚᱸ ᱟᱭᱢᱟ ᱟᱭᱢᱟ ᱥᱟᱨᱦᱟᱣ᱾ ᱦᱳᱭ ᱜᱚᱢᱠᱮ, ᱟᱫᱚ ᱱᱟᱜ ᱱᱚᱜᱼᱚᱭ ᱡᱮ ᱱᱤᱛᱚᱜ ᱡᱟᱦᱟᱸ ᱞᱮᱠᱟ ᱟᱞᱮ ᱞᱮ ᱵᱟᱲᱟᱭᱟ ᱡᱮ ᱟᱢ ᱚᱞᱪᱤᱠᱤ ᱥᱟᱯᱳᱨᱴ ᱛᱮ ᱢᱤᱫ ᱚᱠᱛᱚ ᱨᱮ ᱥᱳᱥᱟᱞ ᱢᱤᱰᱤᱭᱟ ᱨᱮ ᱟᱢ ᱤᱫᱤ ᱠᱟᱛᱮ ᱢᱟᱱᱮ ᱢᱤᱫᱴᱟᱝ ᱟᱢᱟᱜ ᱵᱷᱤᱰᱤᱭᱳ ᱵᱷᱟᱭᱨᱟᱞ ᱞᱮᱱ ᱛᱟᱢᱟ ᱡᱮ ᱟᱢ ᱚᱞᱪᱤᱠᱤᱢ ᱥᱟᱯᱳᱨᱴᱟ᱾ ᱟᱨ ᱚᱱᱟ ᱥᱟᱶ ᱥᱟᱶᱛᱮ ᱡᱟᱦᱟᱸ ᱞᱮᱠᱟ ᱞᱮ ᱵᱟᱲᱟᱭᱟ ᱟᱢ ᱡᱮ ᱢᱤᱫᱴᱟᱝ ᱢᱟᱱᱮ ᱥᱟᱱᱛᱟᱞᱤ ᱢᱤᱰᱤᱭᱟᱢ ᱨᱤᱱᱤᱡ ᱢᱟᱪᱮᱫ ᱦᱚᱸ ᱠᱟᱱᱟᱢ᱾ ᱟᱫᱚ ᱚᱱᱟ ᱞᱮᱠᱟᱛᱮ ᱟᱢᱟᱜ ᱩᱯᱨᱩᱢ ᱥᱟᱶᱛᱮ ᱟᱢ ᱪᱮᱫ ᱠᱚᱢ ᱪᱤᱠᱟᱹᱭᱟ, ᱱᱚᱣᱟ ᱠᱚ ᱤᱫᱤ ᱠᱟᱛᱮ ᱠᱟᱹᱴᱤᱡ ᱠᱷᱟᱴᱚ ᱢᱟᱪᱷᱟ ᱟᱢᱟᱜ ᱩᱯᱨᱩᱢ ᱮᱢ ᱞᱟᱹᱭ ᱞᱮᱠᱷᱟᱱ ᱱᱟᱯᱟᱭ ᱠᱚᱜᱼᱟ᱾ ᱦᱮᱸ, ᱤᱧᱟᱹᱜ ᱧᱩᱛᱩᱢ ᱫᱚ ᱦᱩᱭᱩᱜ ᱠᱟᱱᱟ ᱯᱤᱭᱩᱥ ᱦᱟᱸᱥᱫᱟ᱾ ᱱᱤᱛᱚᱜ ᱫᱚ ᱮᱠᱷᱚᱱ ᱥᱤᱛᱟᱱᱟᱛᱷᱯᱩᱨ ᱥᱩᱠᱟᱱᱛᱚ ᱥᱢᱨᱤᱛᱤ ᱦᱟᱭ ᱥᱠᱩᱞ ᱥᱟᱱᱛᱟᱞᱤ ᱢᱤᱰᱤᱭᱟᱢ ᱠᱟᱱᱟ, ᱡᱟᱦᱟᱸ ᱫᱚ ᱳᱭᱮᱥᱴ ᱵᱮᱝᱜᱚᱞ ᱨᱮᱱᱟᱜ ᱞᱟᱨᱡᱮᱥᱴ ᱥᱟᱱᱛᱟᱞᱤ ᱢᱤᱰᱤᱭᱟᱢ ᱠᱟᱱᱟ᱾ ᱟᱨ ᱱᱚᱣᱟ ᱨᱤᱱᱤᱡ ᱢᱟᱪᱮᱫ ᱠᱟᱹᱱᱟᱹᱧ᱾ ᱚᱱᱟ ᱥᱟᱶ ᱥᱟᱶᱛᱮ ᱥᱳᱥᱟᱞ ᱣᱟᱨᱠᱟᱨ, ᱟᱨ ᱚᱱᱟ ᱥᱟᱶ ᱥᱟᱶᱛᱮ ᱥᱠᱩᱞ, ᱚᱱᱟ ᱜᱚᱵᱷᱢᱮᱱᱴ ᱥᱠᱩᱞ ᱥᱟᱶ ᱥᱟᱶᱛᱮ ᱤᱧᱟᱹᱜ ᱱᱤᱡᱚᱥᱥᱚ ᱢᱤᱫᱴᱟᱝ ᱚᱞᱪᱤᱠᱤ ᱥᱮᱪᱮᱫ ᱥᱮ 2025 ᱢᱤᱥᱚᱱ 100% ᱚᱞᱪᱤᱠᱤ ᱤᱫᱤ ᱠᱟᱛᱮ ᱢᱤᱫᱴᱟᱝ ᱥᱠᱩᱞᱤᱧ ᱪᱟᱹᱞᱩᱭᱟ, ᱡᱟᱦᱟᱸ ᱫᱚ ᱥᱟᱱᱰᱮ ᱠᱤ ᱥᱟᱱᱰᱮ ᱦᱩᱭᱩᱜᱼᱟ, ᱱᱤᱡᱚᱥᱥᱚᱣᱟᱜ ᱠᱷᱚᱨᱚᱪ ᱠᱷᱚᱨᱪᱟ ᱛᱮᱜᱮ᱾ ᱟᱨ ᱚᱱᱟ ᱥᱟᱶ ᱥᱟᱶᱛᱮ ᱵᱳᱭ ᱠᱚᱨᱮ ᱡᱟᱦᱟᱸ ᱥᱟᱦᱤᱛᱛᱚ ᱮᱠᱟᱰᱮᱢᱤ, ᱥᱟᱱᱛᱟᱞᱤ ᱥᱟᱦᱤᱛᱛᱚ ᱮᱠᱟᱰᱮᱢᱤ ᱢᱮᱱᱟᱜ ᱛᱟᱵᱚᱱᱟ, ᱱᱚᱣᱟ ᱨᱮᱱᱟᱜ ᱡᱟᱦᱟᱸ ᱴᱮᱠᱥᱴ ᱵᱳᱭ ᱠᱚ ᱴᱨᱟᱱᱥᱞᱮᱴᱚᱜᱼᱟ, ᱱᱚᱣᱟ ᱥᱟᱶ ᱦᱚᱸ ᱡᱚᱯᱲᱟᱣ ᱢᱤᱱᱟᱹᱧᱟ᱾ ᱟᱨ ᱚᱱᱟ ᱥᱟᱶ ᱥᱟᱶᱛᱮ ᱱᱚᱣᱟ ᱮᱱᱰᱨᱚᱭᱮᱰ ᱮᱯ ᱰᱮᱵᱷᱞᱚᱯ ᱨᱮᱦᱚᱸ ᱠᱤᱪᱷᱩᱴᱟ ᱠᱟᱹᱢᱤ ᱦᱚᱨᱟᱭᱟᱹᱧ, ᱩᱱᱟᱹᱜ ᱫᱚ ᱚᱠᱛᱚ ᱵᱟᱝ ᱧᱟᱢᱚᱜ ᱨᱮᱦᱚᱸ ᱠᱤᱪᱷᱩ ᱠᱤᱪᱷᱩᱧ ᱠᱟᱹᱢᱤᱭᱟ᱾ ᱦᱳᱭ, ᱟᱹᱰᱤ ᱟᱹᱰᱤ ᱥᱟᱨᱦᱟᱣ ᱜᱚᱢᱠᱮ, ᱟᱢᱟᱜ ᱩᱯᱨᱩᱢ ᱞᱟᱹᱭ ᱠᱷᱟᱹᱛᱤᱨ ᱛᱮ ᱟᱨ ᱟᱢᱟᱜ ᱡᱟᱦᱟᱸ ᱠᱟᱹᱢᱤ ᱦᱚᱨᱟ ᱠᱚ᱾ ᱱᱚᱜᱼᱚᱭ ᱜᱚᱢᱠᱮ, ᱠᱟᱹᱴᱤᱡ ᱪᱩᱞᱩᱝ ᱞᱟᱹᱭᱮᱫ ᱛᱟᱦᱮᱸᱫ ᱡᱮ ᱱᱚᱜᱼᱚᱭ ᱯᱩᱛᱷᱤ ᱯᱚᱛᱚᱵ ᱴᱨᱟᱱᱥᱞᱮᱴ ᱥᱟᱶᱛᱮ ᱡᱚᱲᱟᱣ ᱡᱚᱯᱲᱟᱣ ᱢᱮᱱᱟᱜ ᱢᱮᱭᱟ᱾ ᱟᱫᱚ ᱚᱱᱠᱟᱱᱟᱜ ᱜᱮ ᱛᱮᱦᱮᱧ ᱡᱟᱦᱟᱸ ᱟᱢ ᱴᱷᱮᱱ ᱯᱳᱭᱞᱳ ᱠᱩᱠᱞᱤ ᱛᱟᱦᱮᱱ ᱠᱟᱱᱟ ᱡᱮ ᱛᱮᱦᱮᱧ ᱜᱩᱜᱚᱞ ᱴᱨᱟᱱᱥᱞᱮᱴ ᱠᱚᱢ ᱵᱮᱥᱤ ᱟᱢᱟᱜ ᱦᱚᱸ, ᱟᱢ ᱦᱚᱸ, ᱟᱵᱚ ᱥᱟᱱᱟᱢ ᱠᱚᱜᱮ ᱮᱱᱰᱨᱚᱭᱮᱰ ᱮᱯᱥ ᱵᱚᱱ ᱵᱮᱵᱚᱦᱟᱨ ᱫᱟᱵᱚᱱ, ᱟᱨ ᱚᱱᱟ ᱠᱚᱨᱮ ᱜᱩᱜᱚᱞ ᱴᱨᱟᱱᱥᱞᱮᱴ ᱨᱮᱱᱟᱜ ᱠᱟᱛᱷᱟ ᱟᱵᱚ ᱴᱷᱮᱱ ᱱᱟᱣᱟ ᱜᱮᱭᱟ, ᱱᱚᱣᱟ ᱫᱚ ᱞᱟᱹᱭ ᱵᱟᱝ ᱜᱟᱱᱚᱜᱼᱟ᱾ ᱱᱤᱛᱚᱜ ᱜᱩᱜᱚᱞ ᱴᱨᱟᱱᱥᱞᱮᱴ ᱨᱮ ᱥᱟᱱᱛᱟᱞᱤ ᱛᱮ ᱴᱷᱟᱢ ᱴᱷᱟᱢ ᱯᱩᱥᱴᱟᱹᱣ ᱥᱟᱺᱦᱤᱡ ᱦᱤᱱᱫᱤ, ᱤᱝᱞᱤᱥ, ᱵᱟᱝᱞᱟ, ᱟᱨᱦᱚᱸ ᱮᱴᱟᱜ ᱮᱴᱟᱜ ᱡᱟᱦᱟᱸ ᱛᱤᱱᱟᱹᱜ ᱜᱟᱱ ᱜᱮ ᱯᱟᱹᱨᱥᱤ ᱢᱮᱱᱟᱜᱼᱟ, ᱱᱚᱣᱟ ᱯᱟᱹᱨᱥᱤ ᱠᱚᱛᱮ ᱥᱟᱱᱟᱢ ᱯᱟᱹᱨᱥᱤ ᱠᱷᱚᱱ ᱜᱮ ᱱᱤᱛᱚᱜ ᱥᱟᱱᱛᱟᱞᱤ ᱛᱮᱦᱚᱸ ᱴᱨᱟᱱᱥᱞᱮᱴ ᱜᱟᱱᱚᱜ ᱠᱟᱱᱟ᱾ ᱱᱚᱣᱟ ᱜᱩᱜᱚᱞ ᱴᱨᱟᱱᱥᱞᱮᱴ ᱤᱫᱤ ᱠᱟᱛᱮ ᱱᱤᱱᱟᱹᱜ ᱢᱟᱨᱟᱝ ᱮᱪᱤᱵᱷᱢᱮᱱᱴ ᱛᱟᱵᱚᱱ, ᱱᱚᱣᱟ ᱤᱫᱤ ᱠᱟᱛᱮ ᱪᱮᱫ ᱮᱢ ᱞᱟᱹᱭᱟ? ᱢᱤᱫᱴᱟᱝ ᱢᱟᱪᱮᱫ ᱦᱩᱭ ᱠᱟᱛᱮ᱾ ᱦᱮᱸ, ᱱᱚᱣᱟ ᱫᱚ ᱟᱹᱰᱤ ᱢᱟᱨᱟᱝ ᱮᱪᱤᱵᱷᱢᱮᱱᱴ ᱠᱟᱱᱟ᱾ ᱱᱚᱣᱟ ᱨᱮᱫᱚ ᱢᱤᱫᱴᱟᱝ ᱥᱚᱵᱷᱚᱛᱟ ᱨᱮᱱᱟᱜ ᱥᱮ ᱪᱤᱠᱤ ᱰᱮᱵᱷᱞᱚᱯ ᱨᱮᱱᱟᱜ ᱢᱤᱫᱴᱟᱝ ᱱᱟᱣᱟ ᱡᱟᱭᱜᱟ ᱨᱮ ᱯᱟᱹᱣᱲᱤ ᱵᱚᱱ ᱜᱤᱰᱤ ᱠᱮᱫᱟ᱾ ᱱᱚᱣᱟ ᱡᱟᱭᱜᱟ ᱨᱮ ᱡᱟᱦᱟᱸ ᱦᱩᱭᱩᱜ ᱠᱟᱱᱟ, ᱟᱵᱚᱣᱟᱜ ᱛᱤᱱ ᱫᱤᱱ ᱱᱚᱣᱟ ᱫᱷᱩᱲᱤ ᱫᱷᱟᱹᱨᱛᱤ ᱛᱟᱦᱮᱱᱟ, ᱩᱱ ᱫᱤᱱ ᱟᱵᱚᱣᱟᱜ ᱪᱤᱠᱤ ᱛᱟᱦᱮᱱᱟ ᱥᱮ ᱟᱵᱚᱣᱟᱜ ᱯᱟᱹᱨᱥᱤ ᱦᱚᱸ ᱡᱤᱭᱟᱹᱲ ᱜᱮ ᱛᱟᱦᱮᱱᱟ᱾ ᱟᱨ ᱡᱟᱦᱟᱸᱭ ᱱᱚᱣᱟ ᱴᱨᱟᱱᱥᱞᱮᱴ ᱨᱮ ᱡᱟᱦᱟᱸᱭ ᱜᱚᱢᱠᱮ ᱠᱚᱠᱚ ᱜᱚᱲᱚ ᱜᱚᱯᱚᱲᱚ ᱠᱟᱫᱟ, ᱥᱩᱠᱩ ᱜᱚᱢᱠᱮ ᱠᱚ, ᱯᱨᱚᱥᱟᱱᱛᱚ ᱜᱚᱢᱠᱮ, ᱚᱥᱤᱱᱤ ᱜᱚᱢᱠᱮ, ᱛᱟᱨᱯᱚᱨᱮ ᱵᱤᱡᱮᱱᱫᱨᱚ ᱜᱚᱢᱠᱮ, ᱨᱟᱢᱡᱤᱛ ᱜᱚᱢᱠᱮ, ᱛᱟᱨᱯᱚᱨᱮ ᱚᱱᱠᱟᱜᱮ ᱟᱵᱚᱭᱤᱡ ᱵᱩᱦᱤᱱ ᱜᱮ ᱠᱟᱱᱟᱭ ᱯᱤᱝᱠᱤ ᱦᱟᱸᱥᱫᱟ᱾ ᱱᱩᱠᱩ ᱠᱚ ᱤᱧ ᱯᱟᱦᱴᱟ ᱠᱷᱚᱱ ᱟᱭᱢᱟ ᱟᱭᱢᱟ ᱥᱟᱨᱦᱟᱣ᱾ ᱟᱨ ᱱᱚᱣᱟ ᱫᱚ ᱢᱤᱫᱴᱟᱝ ᱱᱟᱣᱟ ᱢᱟᱭᱤᱞᱥᱴᱳᱱ ᱛᱮᱭᱟᱨᱮᱱ ᱛᱟᱵᱚᱱᱟ, ᱡᱮ 17 ᱚᱠᱴᱳᱵᱚᱨ 2024 ᱥᱟᱱᱛᱟᱲᱤ ᱯᱟᱹᱨᱥᱤ ᱚᱞᱪᱤᱠᱤ ᱱᱚᱰᱮ ᱥᱮᱞᱮᱫ ᱮᱱ ᱛᱟᱵᱚᱱᱟ᱾ ᱱᱚᱣᱟ ᱫᱚ ᱮᱠᱫᱚᱢ ᱢᱟᱭᱤᱞᱥᱴᱳᱱ ᱛᱮᱭᱟᱨ ᱮᱱᱟ᱾ ᱟᱹᱰᱤ ᱜᱮ, ᱢᱟᱱᱮ, ᱠᱩᱠᱢᱩ ᱛᱮᱦᱚᱸ ᱵᱟᱵᱚᱱ ᱧᱟᱢ ᱫᱟᱲᱮᱭᱟᱜᱼᱟ, ᱱᱚᱝᱠᱟᱱᱟᱜ ᱞᱟᱦᱟᱱᱛᱤ ᱨᱮᱵᱚᱱ ᱦᱮᱡ ᱟᱠᱟᱱᱟ᱾ ᱟᱫᱚ ᱦᱳᱭ ᱜᱚᱢᱠᱮ, ᱡᱟᱦᱟᱸ ᱞᱮᱠᱟ ᱞᱟᱹᱭ ᱠᱮᱫᱟᱢ, ᱴᱨᱟᱱᱥᱞᱮᱴ ᱥᱟᱶᱛᱮ ᱡᱚᱲᱟᱣ ᱡᱚᱯᱲᱟᱣ ᱢᱮᱱᱟᱜ ᱢᱮᱭᱟ ᱯᱩᱛᱷᱤ ᱯᱚᱛᱚᱵ ᱠᱚ ᱥᱟᱶ᱾ ᱟᱫᱚ, ᱢᱟᱱᱮ, ᱠᱤᱪᱷᱩ ᱠᱤᱪᱷᱩ ᱚᱠᱛᱚ ᱨᱮ ᱱᱤᱝᱠᱟᱹᱱᱟᱜ ᱥᱚᱢᱚᱭ ᱦᱤᱡᱩᱜᱼᱟ, ᱴᱨᱟᱱᱥᱞᱮᱴ ᱥᱚᱢᱚᱭ ᱨᱮ ᱡᱟᱦᱟᱸ ᱞᱮᱠᱟ ᱠᱤᱪᱷᱩ ᱠᱤᱪᱷᱩ ᱟᱵᱚ ᱣᱟᱨᱰ ᱠᱚ ᱥᱮ ᱟᱹᱲᱟᱹ ᱠᱚ ᱵᱟᱵᱚ ᱧᱟᱢ ᱜᱚᱫᱟ ᱵᱚᱱ, ᱢᱟᱱᱮ, ᱠᱤᱪᱷᱩ ᱠᱤᱪᱷᱩ ᱫᱚ ᱤᱝᱞᱤᱥ ᱛᱮᱦᱚᱸ ᱛᱟᱦᱮᱱ ᱜᱮᱭᱟ, ᱟᱫᱚ ᱟᱨ ᱵᱟᱝ ᱠᱤᱪᱷᱩ ᱠᱤᱪᱷᱩ ᱵᱟᱝᱞᱟ ᱛᱮᱦᱚᱸ ᱛᱟᱦᱮᱱ ᱜᱮᱭᱟ᱾ ᱟᱫᱚ ᱦᱚᱸᱜᱼᱚ ᱱᱟ ᱠᱚ, ᱢᱟᱱᱮ, ᱡᱟᱦᱟᱸ ᱴᱨᱟᱱᱥᱞᱮᱴ ᱞᱟᱹᱜᱤᱫ ᱛᱮ ᱚᱱᱟ ᱜᱩᱜᱚᱞ ᱴᱨᱟᱱᱥᱞᱮᱴ ᱛᱤᱱᱟᱹᱜ ᱴᱟ ᱜᱚᱲᱚᱭ ᱮᱢ ᱫᱟᱲᱮᱭᱟᱯᱮᱭᱟ ᱟᱯᱮ ᱢᱟᱪᱮᱫ ᱠᱚ ᱠᱷᱮᱛᱨᱮ? ᱱᱚᱣᱟ ᱴᱨᱟᱱᱥᱞᱮᱴ ᱠᱟᱹᱢᱤ ᱦᱚᱨᱟ ᱨᱮ ᱡᱮᱦᱮᱛᱩ ᱡᱚᱯᱲᱟᱣ ᱛᱟᱦᱮᱸ ᱠᱟᱱᱟ, ᱱᱚᱣᱟ ᱨᱮ ᱟᱹᱰᱤ ᱟᱸᱡᱷᱟᱴ ᱠᱟᱹᱢᱤ ᱛᱟᱦᱮᱸ ᱠᱟᱱᱟ᱾ ᱡᱚᱠᱷᱚᱱ ᱜᱮ ᱟᱵᱚ ᱤᱝᱨᱮᱡᱤ ᱥᱮ ᱵᱟᱝᱞᱟ ᱠᱷᱚᱱ ᱵᱚᱱ ᱴᱨᱟᱱᱥᱞᱮᱴ ᱟᱹᱜᱩᱭᱮᱫᱟ, ᱚᱱᱟ ᱨᱮ ᱟᱹᱲᱟᱹ ᱧᱟᱢ ᱛᱚ ᱟᱸᱡᱷᱟᱴ ᱜᱮᱭᱟ, ᱚᱱᱟ ᱥᱟᱶ ᱥᱟᱶᱛᱮ ᱥᱚᱢᱚᱭ ᱟᱹᱰᱤ ᱢᱟᱨᱟᱝ ᱯᱷᱮᱠᱴᱟᱨ ᱠᱟᱱᱟ᱾ ᱟᱨ ᱡᱮᱦᱮᱛᱩ ᱱᱤᱡᱮ ᱛᱚ ᱟᱫᱚ, ᱢᱟᱱᱮ, ᱩᱱᱟᱹᱜ ᱥᱚᱢᱚᱭ ᱵᱟᱝ ᱧᱟᱢᱚᱜ ᱠᱟᱱᱟ, ᱚᱱᱟ ᱥᱠᱩᱞ ᱨᱮᱜᱮ ᱚᱫᱷᱤᱠᱟᱝᱥᱚ ᱥᱚᱢᱚᱭ ᱠᱟᱴᱟᱜ ᱠᱟᱱᱟ᱾ ᱚᱱᱟ ᱦᱚᱛᱮᱡ ᱛᱮ ᱱᱟᱣᱟ ᱠᱟᱨᱛᱮ ᱥᱚᱢᱚᱭ ᱩᱰᱩᱝ ᱠᱟᱛᱮ ᱱᱚᱣᱟ ᱴᱨᱟᱱᱥᱞᱮᱴ ᱠᱟᱹᱢᱤ ᱦᱚᱨᱟ ᱠᱚᱨᱟᱣ, ᱱᱚᱣᱟ ᱫᱚ ᱟᱹᱰᱤ ᱜᱮ ᱯᱨᱚᱵᱞᱮᱢ ᱛᱟᱦᱮᱸ ᱠᱟᱱᱟ᱾ ᱚᱱᱟ ᱪᱟᱞᱟᱜ ᱥᱮᱨᱢᱟ ᱜᱮ ᱮᱱᱵᱷᱟᱭᱨᱚᱱᱢᱮᱱᱴ ᱥᱟᱭᱮᱱᱥ ᱤᱧ ᱠᱚᱱᱵᱷᱟᱨᱴ ᱮᱫ ᱛᱟᱦᱮᱸᱫ, ᱢᱟᱱᱮ, 7-8 ᱢᱟᱥ ᱥᱚᱢᱚᱭ ᱞᱟᱜᱟᱣ ᱮᱱᱟ ᱚᱱᱟ ᱠᱚᱱᱵᱷᱟᱨᱴ ᱛᱮ, ᱟᱹᱰᱤ ᱜᱮ ᱟᱸᱡᱷᱟᱴ ᱠᱟᱹᱢᱤ᱾ ᱟᱫᱚ ᱱᱚᱣᱟ ᱫᱟᱨᱟᱭ ᱛᱮ ᱡᱚᱠᱷᱚᱱ ᱜᱮ ᱟᱫᱚ ᱡᱟᱦᱟᱸ ᱠᱚ PDF file ᱠᱚ ᱛᱟᱦᱮᱸ ᱠᱟᱱᱟ, ᱡᱚᱠᱷᱚᱱ ᱜᱮ 17 ᱚᱠᱴᱳᱵᱚᱨ ᱟᱵᱚ ᱡᱚᱱᱚᱥᱚᱢᱚᱠᱷ ᱛᱮ ᱦᱮᱡ ᱮᱱᱟ ᱡᱮ ᱵᱟᱝ, ᱥᱟᱱᱛᱟᱲᱤ, ᱚᱱᱟ ᱚᱞᱪᱤᱠᱤ ᱛᱮᱦᱚᱸ ᱜᱩᱜᱩᱞ ᱴᱨᱟᱱᱥᱞᱮᱴ ᱨᱮ ᱜᱟᱱᱚᱜ ᱠᱟᱱᱟ, ᱛᱟᱦᱚᱞᱮ ᱡᱚᱠᱷᱚᱱ ᱜᱮ ᱚᱱᱟ ᱠᱚ, ᱢᱟᱱᱮ, PDF file ᱠᱚ ᱮᱢ ᱠᱟᱛᱮ ᱠᱚᱨᱟᱣ ᱫᱟᱹᱧ, ᱧᱮᱞ ᱫᱟᱹᱧ, ᱢᱟᱱᱮ, ᱟᱹᱰᱤ ᱞᱚᱜᱚᱱ ᱛᱚ ᱴᱨᱟᱱᱥᱞᱮᱴᱚᱜ ᱠᱟᱱ ᱜᱮᱭᱟ, ᱟᱨ ᱚᱱᱟ ᱢᱮᱠᱥᱤᱢᱟᱢ ᱜᱮ ᱴᱷᱤᱠ ᱜᱮᱭᱟ᱾ ᱡᱮᱢᱚᱱ, ᱡᱟᱦᱟᱱᱟᱜ ᱜᱚᱞᱯᱚ ᱠᱟᱹᱦᱱᱤ ᱠᱚ, ᱱᱚᱣᱟ ᱠᱚ ᱡᱚᱠᱷᱚᱱ ᱵᱚᱱ ᱴᱨᱟᱱᱥᱞᱮᱴ ᱮᱫᱟ, ᱮᱠᱫᱚᱢ ᱢᱤᱫᱴᱟᱝ ᱦᱚᱸ ᱩᱱᱟᱹᱜ ᱯᱷᱚᱞᱴ ᱜᱮ ᱵᱟᱹᱱᱩᱜᱼᱟ᱾ ᱢᱮᱱᱠᱷᱟᱱ ᱡᱟᱦᱟᱸ ᱠᱚ ᱥᱟᱵᱡᱮᱠᱴ ᱠᱟᱱ ᱛᱟᱵᱚᱱᱟ, ᱦᱚᱭ ᱡᱤᱭᱳᱜᱨᱟᱯᱷᱤ ᱠᱟᱱᱟ ᱠᱤᱝᱵᱟ ᱥᱟᱭᱮᱱᱥ ᱨᱮᱱᱟᱜ ᱥᱟᱵᱡᱮᱠᱴ ᱠᱚ ᱠᱟᱱᱟ, ᱚᱸᱰᱮ ᱠᱚ ᱴᱨᱟᱱᱥᱞᱮᱴ ᱨᱮ ᱠᱤᱪᱷᱩ ᱜᱟᱱ ᱚᱱᱟ ᱯᱷᱚᱞᱴ ᱫᱚ ᱦᱤᱡᱩᱜ ᱠᱟᱱᱟ, ᱡᱟᱦᱟᱸ ᱫᱚ, ᱢᱟᱱᱮ, ᱮᱰᱤᱴᱤᱝ ᱛᱟᱞᱟᱨᱮ ᱚᱱᱟ ᱠᱟᱨᱮᱠᱥᱚᱱ ᱜᱟᱱᱚᱜᱼᱟ, ᱢᱮᱱᱠᱷᱟᱱ ᱢᱮᱠᱥᱤᱢᱟᱢ ᱠᱟᱹᱢᱤ ᱜᱮ ᱜᱩᱜᱩᱞᱮ ᱠᱚᱨᱟᱣ ᱮᱫᱟ᱾ ᱤᱧᱟᱹᱜ 95% ᱠᱟᱹᱢᱤ ᱜᱮ ᱜᱩᱜᱩᱞᱮ ᱠᱚᱨᱟᱣ ᱩᱛᱟᱹᱨ ᱠᱟᱹᱛᱤᱧ ᱠᱟᱱᱟ, ᱡᱟᱨ ᱯᱷᱚᱞᱮ ᱟᱹᱰᱤ ᱜᱮ ᱥᱩᱵᱤᱫᱷᱟᱜ ᱠᱟᱱᱟ᱾ ᱟᱵᱚ ᱥᱟᱱᱛᱟᱞᱤ ᱢᱤᱰᱤᱭᱟᱢ ᱨᱮ ᱡᱟᱦᱟᱸ ᱯᱩᱛᱷᱤ ᱨᱮᱱᱟᱜ ᱟᱱᱟᱴ, ᱟᱱᱟᱴ ᱫᱚ ᱱᱚᱣᱟ ᱠᱷᱟᱹᱛᱤᱨ ᱦᱩᱭᱩᱜ ᱠᱟᱱᱟ, ᱟᱵᱚ ᱴᱷᱤᱠ ᱴᱷᱤᱠ ᱵᱟᱵᱚᱱ ᱴᱨᱟᱱᱥᱞᱮᱴ ᱫᱟᱲᱮᱭᱟᱜ ᱠᱟᱱᱟ, ᱥᱮ ᱚᱠᱛᱚ ᱱᱟᱹᱯᱤᱛ ᱨᱮ ᱵᱟᱵᱚᱱ ᱴᱨᱟᱱᱥᱞᱮᱴ ᱫᱟᱲᱮᱭᱟᱜ ᱠᱟᱱᱟ᱾ ᱚᱱᱟ ᱠᱷᱟᱹᱛᱤᱨ ᱜᱮ ᱱᱚᱣᱟ ᱥᱠᱩᱞ ᱠᱚᱨᱮ ᱯᱨᱚᱵᱞᱮᱢ ᱦᱤᱡᱩᱜ ᱠᱟᱱᱟ, ᱟᱨ ᱡᱮ ᱵᱳᱭ ᱠᱚ ᱴᱟᱭᱤᱢ ᱨᱮ ᱵᱟᱝ ᱦᱤᱡᱩᱜ ᱠᱟᱱᱟ᱾ ᱢᱮᱱᱠᱷᱟᱱ ᱤᱧᱟᱹᱜ ᱱᱚᱣᱟ ᱫᱟᱨᱟᱭ ᱛᱮᱫᱚ ᱤᱧᱟᱹᱜ 95% ᱠᱟᱹᱢᱤ ᱜᱮ ᱡᱮᱦᱮᱛᱩ ᱜᱩᱜᱩᱞᱮ ᱠᱚᱨᱟᱣ ᱫᱟᱲᱮᱭᱟᱛᱤᱧ ᱠᱟᱱᱟ, ᱟᱨ ᱤᱧ 5% ᱠᱟᱹᱢᱤᱧ ᱠᱚᱨᱟᱣ ᱞᱮᱠᱷᱟᱱ ᱤᱧ ᱡᱚᱛᱷᱟᱛ ᱴᱟᱭᱤᱢ ᱨᱮᱜᱮ ᱜᱤᱫᱽᱨᱟᱹ ᱠᱚ ᱵᱳᱭ ᱠᱚ ᱧᱟᱢᱟ, ᱟᱨ ᱯᱩᱛᱷᱤ ᱯᱚᱛᱚᱵ ᱨᱮᱱᱟᱜ ᱟᱱᱟᱴ ᱫᱚ ᱮᱠᱫᱚᱢ ᱥᱚᱞᱦᱮ ᱪᱟᱵᱟ ᱩᱛᱟᱹᱨ ᱞᱮᱠᱟᱜᱮ᱾ ᱟᱫᱚ ᱦᱚᱸᱜᱼᱚᱭ ᱡᱟᱦᱟᱸ ᱫᱚ ᱜᱚᱢᱠᱮ ᱚᱱᱟᱢ ᱞᱟᱹᱭᱮᱫ ᱛᱟᱦᱮᱸᱫ ᱡᱮ, ᱢᱟᱱᱮ, ᱟᱹᱰᱤ, ᱢᱟᱱᱮ, ᱡᱟᱦᱟᱸ 7-8 ᱢᱟᱥ ᱫᱷᱩᱨᱤᱭᱟᱹ ᱢᱤᱫᱴᱟᱝ ᱡᱟᱦᱟᱸ ᱠᱟᱹᱢᱤᱢ ᱠᱚᱨᱟᱣ ᱛᱟᱦᱮᱸᱫ, ᱚᱱᱟ ᱥᱮᱠᱮᱱᱰ ᱨᱮ ᱢᱤᱫᱴᱟᱝ ᱚᱱᱟ ᱠᱟᱹᱢᱤ ᱦᱩᱭᱩᱜ ᱠᱟᱱᱟ᱾ ᱟᱫᱚ ᱦᱚᱸᱜᱼᱚ ᱱᱟ ᱡᱟᱭᱜᱟ ᱨᱮ ᱠᱤᱪᱷᱩ ᱢᱤᱫᱴᱟᱝ ᱡᱤᱱᱤᱥ ᱱᱤᱝᱠᱟᱹᱱᱟᱜ ᱦᱚᱸ ᱟᱸᱡᱚᱢᱚᱜ ᱠᱟᱱᱟ, ᱱᱤᱛᱚᱜ ᱥᱳᱥᱟᱞ ᱢᱤᱰᱤᱭᱟ ᱛᱟᱞᱟᱨᱮ ᱱᱤᱝᱠᱟᱹᱱᱟᱜ ᱠᱟᱛᱷᱟ ᱦᱚᱸᱠᱚ ᱞᱟᱹᱭ ᱫᱟᱠᱚ ᱡᱮ, ᱥᱟᱱᱛᱟᱞᱤ ᱡᱟᱦᱟᱸ ᱱᱚᱣᱟ ᱯᱟᱹᱨᱥᱤ, ᱱᱚᱣᱟ ᱥᱟᱱᱛᱟᱞᱤ ᱯᱟᱹᱨᱥᱤ ᱚᱞᱪᱤᱠᱤ ᱟᱠᱷᱚᱨ ᱛᱮᱫᱚ ᱵᱟᱝ ᱴᱨᱟᱱᱥᱞᱮᱴᱚᱜ ᱠᱟᱱᱟ, ᱞᱮᱴᱤᱱ ᱛᱮ ᱴᱨᱟᱱᱥᱞᱮᱴᱚᱜ ᱠᱟᱱᱟ᱾ ᱟᱢ ᱠᱷᱮᱛᱨᱮ ᱠᱤ ᱱᱚᱝᱠᱟᱱᱟᱜ ᱡᱟᱦᱟᱱᱟᱜ ᱦᱩᱭ ᱠᱟᱱᱟ? ᱵᱟᱝ, ᱱᱚᱣᱟ ᱫᱚ ᱡᱚᱠᱷᱚᱱ ᱱᱚᱜᱼᱚᱭ 17 ᱚᱠᱴᱳᱵᱚᱨ ᱞᱟᱦᱟ ᱨᱮᱫᱚ ᱚᱱᱟ ᱦᱚᱸ ᱡᱟᱦᱟᱸ ᱠᱚ ᱞᱟᱹᱭᱮᱫ ᱛᱟᱦᱮᱸᱫ ᱞᱮᱴᱤᱱ ᱛᱮ ᱴᱨᱟᱱᱥᱞᱮᱴᱚᱜ ᱠᱟᱱ ᱛᱟᱦᱮᱸᱫ, ᱱᱚᱣᱟ ᱫᱚ 17 ᱚᱠᱴᱳᱵᱚᱨ ᱞᱟᱦᱟ, 17 ᱚᱠᱴᱳᱵᱚᱨ ᱯᱚᱨ ᱫᱚ ᱱᱚᱣᱟ ᱫᱚ ᱮᱠᱫᱚᱢ ᱥᱠᱨᱤᱯᱴ ᱜᱮ, ᱟᱵᱚ ᱮᱠᱫᱚᱢ ᱚᱞᱪᱤᱠᱤ ᱜᱮ᱾ ᱩᱱ ᱫᱚ ᱡᱟᱦᱟᱸ ᱴᱨᱟᱱᱥᱞᱮᱴᱚᱜ ᱠᱟᱱ ᱛᱟᱦᱮᱸᱫ, ᱩᱱ ᱫᱚ ᱞᱮᱝᱜᱩᱭᱮᱡᱽ ᱛᱮ ᱴᱨᱟᱱᱥᱞᱮᱴᱚᱜ ᱠᱟᱱ ᱛᱟᱦᱮᱸᱫ, ᱟᱫᱚ ᱚᱱᱟ ᱨᱮᱱᱟᱜ ᱤᱭᱟᱹ ᱛᱮᱫ ᱫᱚ ᱞᱮᱴᱤᱱ ᱛᱮ ᱦᱩᱭᱩᱜ ᱠᱟᱱ ᱛᱟᱦᱮᱸᱫ᱾ ᱦᱮᱸ, 3-4 ᱢᱟᱥ ᱞᱟᱦᱟ, ᱚᱱᱟ ᱦᱚᱸ ᱵᱮᱥᱤ ᱫᱤᱱ ᱞᱟᱦᱟ ᱫᱚ ᱵᱟᱝ ᱦᱩᱭ ᱠᱟᱱᱟ᱾ ᱢᱮᱱᱠᱷᱟᱱ ᱱᱚᱜᱼᱚᱭ 17 ᱚᱠᱴᱳᱵᱚᱨ ᱯᱚᱨᱮ ᱫᱚ ᱮᱠᱫᱚᱢ ᱯᱩᱨᱟᱹ ᱟᱵᱚ ᱮᱠᱫᱚᱢ ᱴᱷᱟᱢ ᱴᱷᱟᱢ ᱪᱤᱠᱤ ᱛᱮᱜᱮ ᱦᱩᱭᱩᱜ ᱠᱟᱱᱟ᱾ ᱮᱵᱚᱝ ᱠᱤ ᱡᱟᱦᱟᱸ ᱴᱨᱟᱱᱥᱞᱮᱴ ᱨᱮᱱᱟᱜ, ᱚᱱᱟ ᱡᱩᱫᱤᱧ ᱨᱚᱲ ᱦᱚᱪᱚᱭᱮᱭᱟ, ᱜᱩᱜᱩᱞ ᱦᱚᱸ ᱨᱚᱲᱟᱹᱧ ᱠᱟᱱᱟᱭ, ᱮᱵᱚᱝ ᱠᱤ ᱟᱹᱰᱤᱴᱟ ᱯᱩᱥᱴᱟᱹ ᱥᱟᱺᱦᱤᱡ ᱜᱮ ᱨᱚᱲ ᱫᱟᱭ ᱡᱮ ᱱᱚᱣᱟ ᱫᱚ ᱱᱚᱣᱟ ᱠᱟᱱᱟ᱾ ᱡᱟᱦᱟᱸᱭ ᱦᱚᱭᱛᱳ ᱪᱤᱠᱤ ᱵᱟᱵᱚᱱ ᱵᱟᱲᱟᱭᱟ, ᱱᱩᱠᱩ ᱦᱚᱸ ᱪᱤᱠᱤ ᱥᱮᱬᱟ ᱨᱮᱦᱚᱸ ᱱᱚᱣᱟ ᱢᱟᱭᱤᱞᱥᱴᱳᱱ ᱢᱤᱫᱴᱟᱝ ᱮ ᱛᱮᱭᱟᱨ ᱛᱟᱵᱚᱱᱟ, ᱥᱮ 2025 ᱢᱤᱥᱚᱱ 100% ᱚᱞ ᱪᱤᱠᱤ ᱨᱮ ᱱᱚᱣᱟ ᱜᱩᱜᱩᱞ ᱴᱨᱟᱱᱥᱞᱮᱴᱚᱨ ᱟᱹᱰᱤᱴᱟᱭ ᱜᱚᱲᱚ ᱟᱵᱚᱱᱟ᱾ ᱡᱟᱦᱟᱸᱭᱟᱜ ᱜᱮ ᱤᱪᱪᱷᱟᱹ ᱢᱮᱱᱟᱜᱼᱟ, ᱟᱵᱚ ᱮᱠᱫᱚᱢ ᱥᱟᱱᱛᱟᱲᱤ ᱯᱟᱹᱨᱥᱤ ᱚᱞ ᱪᱤᱠᱤ ᱮᱠᱫᱚᱢ ᱟᱹᱰᱤ ᱚᱞᱜᱚᱥ ᱛᱮᱵᱚᱱ ᱥᱮᱬᱟ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱱᱚᱜᱼᱚᱭ ᱜᱚᱢᱠᱮ, ᱚᱸᱰᱮ ᱡᱟᱦᱟᱸ ᱱᱤᱱᱟᱹᱜ ᱜᱟᱱ ᱮᱪᱤᱵᱷᱢᱮᱱᱴ ᱜᱩᱜᱩᱞ ᱴᱨᱟᱱᱥᱞᱮᱴ ᱨᱮ ᱟᱵᱚ ᱵᱚᱱ ᱧᱟᱢ ᱟᱠᱟᱫᱟ, ᱟᱨ ᱚᱱᱟ ᱥᱟᱶ ᱥᱟᱶᱛᱮ ᱟᱢ ᱦᱚᱸ ᱥᱟᱱᱛᱟᱞᱤ ᱢᱤᱰᱤᱭᱟᱢ ᱨᱤᱱᱤᱡ ᱢᱟᱪᱮᱫ ᱠᱟᱱᱟᱢ, ᱚᱱᱟ ᱥᱟᱶ ᱥᱟᱶᱛᱮ ᱥᱟᱱᱛᱟᱞᱤ ᱢᱤᱰᱤᱭᱟᱢ ᱛᱮ ᱟᱹᱰᱤ ᱟᱥᱛᱟᱢ ᱯᱟᱹᱴᱷᱩᱣᱟᱹ ᱠᱚᱦᱚᱸ ᱠᱚ ᱯᱟᱲᱦᱟᱜ ᱠᱟᱱ ᱛᱟᱵᱚᱱᱟ ᱠᱚ᱾ ᱛᱚ ᱟᱯᱮ ᱢᱟ ᱡᱟᱦᱟᱸ ᱞᱮᱠᱟ ᱜᱚᱲᱚ ᱯᱮ ᱧᱟᱢ ᱫᱟᱯᱮ, ᱚᱱᱟ ᱥᱟᱶᱛᱮ ᱯᱟᱹᱴᱷᱩᱣᱟᱹ ᱠᱚᱢᱟ ᱱᱤᱥᱪᱚᱭ ᱥᱟᱹᱨᱤᱜᱮ ᱜᱚᱲᱚ ᱠᱚ ᱧᱟᱢ ᱜᱮᱭᱟ ᱠᱚ᱾ ᱟᱨ ᱚᱱᱟ ᱥᱟᱶ ᱥᱟᱶᱛᱮ ᱱᱤᱛᱚᱜ ᱟᱨ ᱪᱮᱫ ᱪᱮᱫ ᱠᱚ ᱱᱚᱣᱟ ᱨᱮ, ᱢᱟᱱᱮ ᱟᱨᱦᱚᱸ ᱥᱮᱞᱮᱫ ᱫᱚᱨᱠᱟᱨ ᱢᱮᱱᱟᱜᱼᱟ ᱛᱟᱵᱚᱱᱟ ᱱᱚᱣᱟ ᱜᱩᱜᱩᱞ ᱴᱨᱟᱱᱥᱞᱮᱴ ᱨᱮ? ᱱᱤᱝᱠᱟᱹᱱᱟᱜ ᱟᱢᱟᱜ ᱤᱫᱤ ᱠᱟᱛᱮ ᱡᱟᱦᱟᱱᱟᱜ ᱱᱤᱝᱠᱟᱹᱱᱟᱜ ᱯᱷᱤᱪᱟᱨ ᱡᱮ ᱠᱤᱪᱷᱩ ᱥᱮᱞᱮᱫ ᱞᱮᱠᱷᱟᱱ ᱱᱟᱯᱟᱭ ᱠᱚᱜᱼᱟ, ᱥᱟᱡᱮᱥᱚᱱ ᱞᱮᱠᱟ ᱡᱩᱫᱤᱢ ᱞᱟᱹᱭ ᱞᱮᱠᱷᱟᱱ ᱱᱟᱯᱟᱭ ᱠᱚᱜᱼᱟ᱾ ᱟᱫᱚ ᱱᱚᱣᱟ ᱠᱚᱫᱚ ᱡᱟᱦᱟᱸ ᱚᱱᱟ ᱴᱮᱠᱥᱴ ᱴᱨᱟᱱᱥᱞᱮᱴ ᱫᱚ ᱮᱠᱫᱚᱢ ᱯᱩᱨᱟᱹᱯᱩᱨᱤ ᱜᱮ ᱴᱨᱟᱱᱥᱞᱮᱴᱚᱜ ᱠᱟᱱᱟ᱾ ᱠᱤᱪᱷᱩ ᱠᱤᱪᱷᱩ ᱠᱷᱮᱛᱨᱮ ᱨᱮ ᱡᱟᱦᱟᱸ ᱧᱮᱞ ᱫᱟᱹᱧ ᱥᱟᱵᱡᱮᱠᱴ ᱵᱮᱥᱤᱥ ᱛᱮ ᱴᱟᱨᱢᱳᱞᱚᱡᱤ ᱠᱤᱪᱷᱩ ᱯᱨᱚᱵᱞᱮᱢ ᱨᱮ, ᱚᱸᱰᱮ ᱠᱤᱪᱷᱩ ᱯᱨᱚᱵᱞᱮᱢᱚᱜ ᱠᱟᱱᱟ, ᱡᱟᱦᱟᱸ ᱫᱚ ᱟᱫᱚ ᱯᱩᱨᱟᱹ ᱵᱟᱭ ᱥᱟᱵ ᱫᱟᱲᱮᱭᱟᱜ ᱠᱟᱱᱟ ᱜᱩᱜᱩᱞ᱾ ᱚᱱᱟ ᱫᱚ ᱡᱟᱦᱟᱸ ᱠᱷᱚᱱᱤᱧ ᱴᱨᱟᱱᱥᱞᱮᱴ ᱮᱫᱟ ᱚᱱᱟ ᱨᱮᱱᱟᱜ ᱠᱤᱪᱷᱩ ᱜᱮ ᱟᱹᱲᱟᱹ ᱛᱟᱦᱮᱱ ᱠᱟᱱᱟ, ᱪᱤᱠᱤᱛᱮ ᱚᱞᱚᱜ ᱠᱟᱱᱟ᱾ ᱢᱮᱱᱠᱷᱟᱱ ᱢᱮᱠᱥᱤᱢᱟᱢ ᱜᱮ ᱚᱱᱮᱧ ᱞᱟᱹᱭ ᱠᱮᱫ 95% ᱜᱮ ᱮᱠᱫᱚᱢ ᱴᱨᱟᱱᱥᱞᱮᱴ ᱠᱟᱛᱮ ᱨᱮᱰᱤᱜ ᱠᱟᱱᱟ᱾ ᱟᱨ ᱚᱱᱟ ᱥᱟᱶ ᱥᱟᱶᱛᱮ ᱯᱟᱹᱴᱷᱩᱣᱟᱹ ᱠᱚ ᱵᱤᱥᱮᱥ ᱠᱚᱨᱮ ᱡᱟᱦᱟᱸᱭ ᱫᱚ ᱞᱟᱯᱷᱟᱝ ᱰᱟᱦᱟᱨ ᱥᱮᱫ ᱪᱟᱞᱟᱣ ᱥᱟᱱᱟᱭᱮᱫ ᱠᱚᱣᱟ, ᱡᱟᱦᱟᱸᱭ ᱫᱚ ᱱᱤᱴ ᱠᱚᱨᱮ ᱫᱩᱲᱩᱵ ᱥᱟᱱᱟᱭᱮᱫ ᱠᱚᱣᱟ ᱥᱮ ᱤᱧᱡᱤᱱᱤᱭᱟᱨᱤᱝ ᱠᱚ ᱥᱮ ᱮᱴᱟᱜ ᱮᱴᱟᱜ ᱠᱳᱨᱥ ᱥᱮᱫ ᱪᱟᱞᱟᱣ ᱥᱟᱱᱟᱭᱮᱫ ᱠᱚᱣᱟ, ᱢᱟᱱᱮ ᱱᱩᱠᱩ ᱠᱷᱮᱛᱨᱮ ᱫᱚ ᱮᱠᱫᱚᱢ ᱟᱹᱰᱤ ᱟᱹᱰᱤ ᱦᱚᱸ ᱥᱩᱵᱤᱫᱷᱟ ᱟᱠᱟᱱᱟ᱾ ᱡᱮ ᱢᱟᱪᱮᱫ ᱩᱱᱟᱹᱜ ᱵᱟᱝ ᱛᱟᱦᱮᱸ ᱠᱟᱛᱮ ᱨᱮᱦᱚᱸ ᱚᱱᱟ ᱴᱨᱟᱱᱥᱞᱮᱴᱟᱨ ᱫᱟᱨᱟᱭ ᱛᱮᱜᱮ ᱟᱠᱚ ᱟᱹᱰᱤᱴᱟ ᱟᱠᱚᱣᱟᱜ ᱡᱟᱦᱟᱸ ᱣᱟᱨᱠ ᱥᱮ ᱡᱟᱦᱟᱸ ᱠᱟᱹᱢᱤ ᱦᱚᱨᱟ ᱱᱚᱣᱟ ᱠᱚ ᱠᱚᱨᱟᱣ ᱫᱟᱲᱮᱭᱟᱜ ᱠᱟᱱᱟ᱾ ᱟᱹᱰᱤ ᱱᱟᱯᱟᱭ ᱢᱤᱫᱴᱟᱝ ᱠᱟᱹᱢᱤ ᱦᱚᱨᱟ᱾ ᱟᱨ ᱦᱳᱭ, ᱟᱨ ᱱᱚᱣᱟ ᱨᱮ ᱥᱮᱞᱮᱫ ᱵᱚᱞᱛᱮ ᱫᱚ ᱡᱟᱦᱟᱸ ᱫᱚ ᱡᱮᱢᱚᱱ ᱯᱤᱠᱪᱟᱨ ᱠᱷᱚᱱ ᱡᱮᱨᱚᱠᱚᱢ ᱮᱴᱟᱜ ᱮᱴᱟᱜ ᱴᱨᱟᱱᱥᱞᱮᱴᱚᱨ ᱨᱮᱵᱚᱱ ᱧᱮᱞ ᱮᱫᱟ, ᱴᱨᱟᱱᱥᱞᱮᱴᱚᱨ ᱨᱮ ᱪᱟᱞᱟᱣ ᱠᱟᱛᱮ ᱚᱱᱟ ᱨᱮᱱᱟᱜ ᱡᱟᱦᱟᱸᱧ ᱴᱨᱟᱱᱥᱞᱮᱴ ᱞᱟᱹᱜᱤᱫ ᱚᱱᱟ ᱨᱮᱱᱟᱜ ᱢᱤᱫᱴᱟᱝ ᱤᱢᱮᱡᱽ ᱤᱧ ᱦᱟᱛᱟᱣ ᱞᱮᱠᱷᱟᱱ ᱜᱮ ᱩᱱᱤ ᱴᱮᱠᱥᱴ ᱠᱟᱛᱮ ᱤᱧ ᱴᱨᱟᱱᱥᱞᱮᱴ ᱠᱟᱛᱮ ᱮ ᱩᱫᱩᱜ ᱟᱹᱧ ᱠᱟᱱᱟ᱾ ᱢᱮᱱᱠᱷᱟᱱ ᱱᱚᱣᱟ ᱠᱷᱮᱛᱨᱮ ᱨᱮᱫᱚ ᱚᱱᱟ ᱫᱚ ᱱᱟᱠᱷᱟᱡ ᱱᱮ ᱦᱟᱹᱵᱤᱡ ᱛᱮ ᱟᱹᱣᱨᱤᱭᱟᱜᱼᱟ᱾ ᱚᱱᱟ ᱮᱰ ᱢᱟ ᱟᱨᱚ ᱠᱟᱹᱴᱤᱡ ᱥᱩᱵᱤᱫᱷᱟ ᱠᱟᱱᱟ ᱡᱮ ᱤᱧ ᱫᱚ ᱞᱟᱦᱟᱛᱮ ᱮᱠᱫᱚᱢ ᱰᱟᱭᱨᱮᱠᱴ ᱢᱤᱫᱴᱟᱝ ᱤᱢᱮᱡᱽ ᱠᱷᱚᱱ ᱜᱮ ᱥᱮ ᱢᱤᱫᱴᱟᱝ JPG file ᱠᱷᱚᱱ ᱜᱮ ᱥᱮ ᱢᱤᱫᱴᱟᱝ PDF file ᱨᱮᱱᱟᱜ ᱯᱷᱳᱴᱳᱧ ᱦᱟᱛᱟᱣ ᱞᱮᱠᱷᱟᱱ ᱜᱮ ᱚᱴᱳᱢᱮᱴᱤᱠ ᱤᱧᱟᱹᱜ ᱢᱳᱵᱟᱭᱤᱞ ᱨᱮ ᱚᱱᱟ ᱴᱨᱟᱱᱥᱞᱮᱴ ᱠᱟᱛᱮ ᱦᱤᱡᱩᱜ ᱠᱟᱱᱟ᱾ ᱟᱫᱚ ᱱᱚᱣᱟ ᱫᱚ ᱮᱴᱟᱜ ᱢᱤᱫᱴᱟᱝ ᱯᱨᱚᱥᱮᱥ ᱚᱵᱚᱞᱚᱢᱵᱚᱱ ᱦᱩᱭᱩᱜ ᱠᱟᱱᱟ᱾ ᱦᱟᱱᱟ ᱤᱭᱟᱹ ᱠᱷᱚᱱ, ᱤᱢᱮᱡᱽ ᱠᱷᱚᱱ ᱞᱟᱦᱟᱛᱮ ᱮᱴᱟᱜ ᱛᱮ ᱴᱮᱠᱥᱴ ᱨᱮ ᱯᱚᱨᱤᱱᱚᱛᱚ ᱦᱩᱭᱩᱜ ᱠᱟᱱᱟ, ᱴᱮᱠᱥᱴ ᱠᱟᱛᱮ ᱛᱟᱨᱯᱚᱨᱮ ᱴᱨᱟᱱᱥᱞᱮᱴᱟᱨ ᱨᱮ ᱟᱹᱜᱩ ᱦᱩᱭᱩᱜ ᱠᱟᱱ ᱛᱤᱧᱟᱹ᱾ ᱚᱱᱟ ᱠᱷᱮᱛᱨᱮ ᱨᱮ ᱠᱤᱪᱷᱩ ᱯᱨᱚᱵᱞᱮᱢ᱾ ᱟᱨ ᱵᱷᱚᱭᱮᱥ ᱨᱮᱱᱟᱜ ᱤᱱᱯᱩᱴ ᱟᱣᱩᱴᱯᱩᱴ ᱫᱚ ᱚᱸᱰᱮ ᱫᱚᱵᱚᱱ ᱧᱟᱢ ᱮᱫᱟ᱾ ᱮᱴᱟᱜ ᱞᱮᱝᱜᱩᱭᱮᱡᱽ ᱠᱷᱚᱱ ᱡᱚᱠᱷᱚᱱ ᱴᱨᱟᱱᱥᱞᱮᱴ ᱠᱟᱛᱮ ᱪᱤᱠᱤ ᱨᱮ ᱦᱤᱡᱩᱜ ᱠᱟᱱ ᱛᱤᱧᱟᱹ, ᱮᱵᱚᱝ ᱚᱱᱟ ᱨᱮᱱᱟᱜ ᱵᱷᱚᱭᱮᱥ ᱨᱮᱱᱟᱜ ᱟᱣᱩᱴᱯᱩᱴ ᱫᱚᱵᱚᱱ ᱧᱟᱢ ᱮᱫᱟ, ᱢᱮᱱᱠᱷᱟᱱ ᱤᱧ ᱡᱚᱠᱷᱚᱱ ᱤᱱᱯᱩᱴ ᱤᱧ ᱮᱢᱟ, ᱤᱱᱯᱩᱴ ᱨᱮ ᱱᱟᱠᱷᱟᱡ ᱫᱚ ᱩᱱᱤ ᱵᱟᱭ ᱦᱟᱛᱟᱣ ᱫᱟᱲᱮᱭᱟᱜ ᱠᱟᱱᱟ᱾ ᱚᱱᱟ ᱠᱷᱮᱛᱨᱮ ᱨᱮ ᱯᱨᱚᱵᱞᱮᱢ ᱢᱮᱱᱟᱜᱼᱟ᱾ ᱟᱥᱚᱠᱟᱭ ᱱᱩᱠᱩ ᱢᱮᱠᱥᱤᱢᱟᱢ ᱩᱲᱤᱥᱥᱟ ᱠᱚᱨᱮᱱ ᱜᱚᱢᱠᱮ, ᱚᱱᱟ ᱜᱩᱨᱩ ᱜᱚᱢᱠᱮ ᱨᱮᱱ ᱜᱮ ᱯᱚᱯᱚᱝᱲᱟ ᱠᱟᱱᱟ ᱠᱚ, ᱱᱩᱠᱩ ᱚᱱᱟ ᱨᱮᱠᱚ ᱥᱮᱞᱮᱫ ᱟᱠᱟᱫᱟ᱾ ᱚᱱᱟ ᱥᱟᱶ ᱥᱟᱶᱛᱮ ᱟᱨᱦᱚᱸ ᱱᱚᱣᱟ ᱟᱨ ᱠᱟᱹᱴᱤᱡ ᱠᱚ ᱠᱟᱹᱢᱤ ᱦᱚᱨᱟᱭ ᱛᱟᱵᱚᱱ ᱢᱟ᱾ ᱜᱚᱲᱚ ᱜᱚᱯᱚᱲᱚ ᱫᱚ ᱛᱟᱦᱮᱱ ᱜᱮᱭᱟ ᱥᱟᱱᱟᱢ ᱯᱞᱟᱴᱯᱷᱚᱨᱢ ᱠᱷᱚᱱ ᱜᱮ᱾ ᱦᱳᱭ, ᱚᱱᱟ ᱡᱟᱦᱟᱸ ᱞᱮᱠᱟ ᱵᱟᱲᱟᱭ ᱟᱠᱟᱱᱟ, ᱚᱱᱟ ᱡᱟᱦᱟᱸ ᱞᱮᱠᱟ ᱵᱟᱲᱟᱭ ᱠᱟᱱᱟ, ᱚᱱᱟ ᱵᱷᱚᱭᱮᱥ ᱨᱮᱱᱟᱜ ᱠᱟᱹᱢᱤ ᱦᱚᱸ ᱟᱹᱰᱤ ᱩᱥᱟᱹᱨᱟ ᱜᱮ ᱱᱚᱣᱟ ᱦᱚᱸ ᱥᱮᱞᱮᱫ ᱫᱟᱲᱮᱭᱟᱜᱼᱟ ᱱᱤᱭᱟᱹ ᱵᱟᱝ, ᱚᱱᱟ ᱨᱮᱱᱟᱜ ᱠᱟᱹᱢᱤ ᱦᱚᱸ ᱪᱟᱞᱟᱜ ᱠᱟᱱᱟ, ᱡᱟᱦᱟᱸ ᱞᱮᱠᱟ ᱩᱱᱠᱩ ᱴᱷᱮᱱ ᱠᱷᱚᱱᱟᱜ ᱵᱟᱲᱟᱭ ᱟᱠᱟᱱᱟ᱾ ᱟᱨ ᱡᱟᱦᱟᱸ ᱯᱤᱠᱪᱟᱨ ᱨᱮᱱᱟᱜ ᱠᱟᱹᱢᱤ, ᱡᱮᱦᱮᱛᱩ ᱱᱚᱣᱟ ᱫᱚ ᱱᱟᱜ ᱮᱠᱷᱚᱱᱳ ᱯᱤᱠᱪᱟᱨ ᱨᱮᱱᱟᱜ ᱫᱚ ᱤᱱᱟᱹᱜ ᱴᱟ ᱫᱚ ᱟᱹᱣᱨᱤ ᱮᱯᱨᱩᱵᱷᱚᱜ ᱛᱟᱵᱚᱱᱟ, ᱚᱱᱟ ᱦᱚᱸ ᱛᱟᱭᱚᱢ ᱫᱟᱨᱟᱢ ᱪᱮᱥᱴᱟᱭ ᱫᱟᱠᱚ ᱚᱱᱟ ᱦᱚᱸ ᱮᱯᱨᱩᱵᱷ ᱨᱮᱱᱟᱜ, ᱢᱮᱱᱠᱷᱟᱱ ᱵᱷᱚᱭᱮᱥ ᱨᱮᱱᱟᱜ ᱠᱟᱹᱢᱤ ᱫᱚ ᱪᱟᱞᱟᱜ ᱠᱟᱱᱟ ᱱᱚᱣᱟᱴᱟᱜ᱾ ᱦᱳᱭ, ᱟᱫᱚ ᱱᱤᱛᱚᱜ ᱦᱚᱸᱜᱼᱚᱭ ᱡᱟᱦᱟᱸ, ᱦᱚᱸ, ᱞᱟᱹᱭ ᱢᱮ ᱢᱟ᱾ ᱦᱳᱭ, ᱵᱷᱚᱭᱮᱥ ᱛᱮᱫ ᱤᱭᱟᱹ ᱞᱮᱱᱠᱷᱟᱱ ᱟᱨᱚ ᱠᱟᱹᱢᱤ ᱛᱮᱫ ᱟᱨᱚ ᱥᱚᱞᱦᱮᱭᱮᱱᱟ᱾ ᱤᱧ ᱫᱚ ᱟᱫᱚ ᱵᱤᱱᱟᱹ ᱚᱞ ᱠᱟᱛᱮᱫ ᱟᱵᱚ ᱫᱚ ᱪᱮᱫᱟᱜ, ᱡᱚᱠᱷᱚᱱ ᱜᱮ ᱰᱤᱡᱤᱴᱮᱞ ᱢᱟᱱᱮ ᱪᱮᱫ, ᱚᱱᱟ ᱯᱟᱹᱲᱣᱟᱹ ᱥᱮᱫ ᱵᱚᱱ ᱦᱤᱡᱩᱜ ᱠᱟᱱᱟ, ᱚᱞ ᱦᱚᱸ ᱴᱟᱭᱤᱯ ᱦᱚᱸ ᱵᱟᱭ ᱥᱟᱱᱟᱭᱮᱫ ᱵᱚᱱᱟ ᱡᱮ ᱨᱚᱲ ᱛᱮᱜᱮ ᱤᱧᱟᱹᱜ ᱫᱚ ᱴᱨᱟᱱᱥᱞᱮᱴᱚᱜ ᱢᱟ᱾ ᱡᱟᱦᱟᱸ ᱜᱮ, ᱚᱱᱟ ᱦᱚᱸ ᱵᱷᱟᱜᱮ ᱠᱟᱱᱟ, ᱥᱚᱢᱚᱭ ᱦᱚᱸ ᱵᱟᱧᱪᱟᱜᱼᱟ ᱟᱨ ᱤᱭᱟᱹ ᱜᱮᱭᱟ᱾ ᱟᱨ ᱵᱷᱚᱭᱮᱥ ᱛᱮᱦᱚᱸ ᱮᱴᱟᱜ ᱮᱴᱟᱜ ᱞᱮᱝᱜᱩᱭᱮᱡᱽ ᱨᱮᱱᱟᱜ ᱵᱷᱚᱭᱮᱥ ᱛᱮᱦᱚᱸ ᱯᱨᱚᱵᱞᱮᱢ ᱫᱚ ᱠᱤᱪᱷᱩ ᱢᱮᱱᱟᱜ ᱜᱮᱭᱟ, ᱡᱮᱢᱚᱱ ᱠᱤ ᱤᱵᱷᱮᱱ ᱤᱝᱞᱤᱥ ᱛᱮᱦᱚᱸ ᱢᱮᱱᱟᱜᱼᱟ, ᱵᱟᱝᱞᱟ ᱛᱮᱦᱚᱸ ᱢᱮᱱᱟᱜᱼᱟ᱾ ᱡᱟᱦᱟᱸᱧ ᱞᱟᱹᱭ ᱮᱫᱟ, ᱴᱷᱤᱠ ᱴᱷᱟᱠ ᱚᱱᱟ ᱫᱚ ᱵᱟᱭ ᱟᱸᱡᱚᱢ ᱮᱫᱟ, ᱥᱮ ᱮᱴᱟᱜ ᱢᱚᱛᱚ ᱚᱱᱟ ᱠᱮᱪᱤᱝ ᱠᱚ ᱴᱷᱮᱱ ᱤᱭᱟᱹᱜ ᱠᱟᱱᱟ, ᱴᱷᱤᱠ ᱴᱷᱟᱠ ᱦᱚᱭᱛᱳ ᱵᱷᱚᱭᱮᱥ ᱡᱟᱦᱟᱸ, ᱡᱚᱛᱚ ᱦᱚᱲᱟᱜ ᱛᱚ ᱵᱷᱚᱭᱮᱥ ᱛᱚ ᱟᱨ ᱵᱟᱝ ᱥᱚᱢᱟᱱ ᱛᱟᱵᱚᱱᱟ᱾ ᱦᱮᱸ, ᱵᱷᱚᱭᱮᱥ ᱤᱧ ᱮᱢ ᱮᱫᱟ ᱮᱴᱟᱜ ᱞᱮᱝᱜᱩᱭᱮᱡᱽ ᱠᱷᱮᱛᱨᱮ ᱡᱟᱦᱟᱸᱧ ᱞᱟᱹᱭ ᱮᱫᱟ, ᱟᱫᱚ ᱦᱚᱭᱛᱳ ᱚᱱᱟ ᱵᱷᱚᱭᱮᱥ ᱛᱮ ᱚᱱᱠᱟ ᱵᱟᱝ ᱦᱩᱭ ᱠᱟᱛᱮᱫ ᱢᱟᱱᱮ ᱮᱴᱟᱜ ᱨᱚᱠᱚᱢᱮ ᱟᱸᱡᱚᱢ ᱮᱫᱟ ᱜᱩᱜᱩᱞ᱾ ᱟᱫᱚ ᱱᱚᱣᱟ ᱫᱚ ᱰᱮᱵᱷᱞᱚᱯᱚᱜ ᱛᱟᱵᱚᱱ ᱜᱮᱭᱟ, ᱢᱮᱱᱠᱷᱟᱱ ᱱᱤᱭᱟᱹ ᱦᱟᱹᱵᱤᱡ ᱛᱮ ᱡᱟᱦᱟᱸ ᱦᱩᱭ ᱠᱟᱱᱟ, ᱱᱚᱣᱟ ᱜᱮ ᱟᱹᱰᱤ ᱢᱟᱨᱟᱝ, ᱢᱟᱱᱮ ᱟᱹᱰᱤ ᱞᱟᱦᱟᱱᱛᱤ ᱥᱮᱫ ᱵᱚᱱ ᱪᱟᱞᱟᱣ ᱫᱟᱲᱮᱭᱟᱜᱼᱟ, ᱱᱚᱣᱟ ᱨᱮᱱᱟᱜ ᱴᱷᱤᱠ ᱴᱷᱟᱠ ᱴᱟᱭᱤᱢ ᱵᱚᱱ ᱵᱮᱵᱚᱦᱟᱨ ᱫᱟᱲᱮᱭᱟᱜ ᱢᱟ᱾ ᱟᱨ ᱡᱟᱦᱟᱸᱭ ᱧᱮᱧᱮᱞᱤᱭᱟᱹ ᱠᱚ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱡᱮ ᱢᱮᱠᱥᱤᱢᱟᱢ ᱦᱚᱲ ᱜᱮ ᱡᱮᱦᱮᱛᱩ ᱱᱚᱣᱟ ᱯᱷᱮᱥᱤᱞᱤᱴᱤ ᱵᱚᱱ ᱦᱟᱛᱟᱣ ᱢᱟ, ᱠᱟᱨᱚᱱ ᱡᱚᱠᱷᱚᱱ ᱜᱮ ᱜᱩᱜᱩᱞ ᱮ ᱵᱩᱡᱟ ᱡᱮ ᱢᱮᱠᱥᱤᱢᱟᱢ ᱜᱮ ᱱᱚᱜᱼᱚᱭ ᱚᱞᱪᱤᱠᱤ ᱥᱠᱨᱤᱯᱴ ᱛᱮ ᱦᱩᱭᱩᱜ ᱠᱟᱱᱟ, ᱛᱟᱦᱚᱞᱮ ᱩᱱᱤ ᱴᱷᱮᱱ ᱦᱚᱸ ᱢᱤᱫᱴᱟᱝ ᱛᱚ ᱨᱮᱠᱚᱨᱰ ᱛᱟᱦᱮᱱᱟ ᱡᱮ ᱱᱩᱱᱟᱹᱜ ᱦᱚᱲ ᱤᱧᱟᱹᱜ ᱱᱚᱣᱟ ᱥᱠᱨᱤᱯᱴ ᱠᱚ ᱵᱮᱵᱚᱦᱟᱨ ᱮᱫᱟ, ᱛᱟᱦᱚᱞᱮ ᱚᱱᱟ ᱥᱠᱨᱤᱯᱴ ᱰᱮᱵᱷᱞᱚᱯ ᱨᱮ ᱟᱡ ᱩᱱᱟᱹᱜ ᱯᱚᱨᱤᱢᱟᱱ ᱟᱨᱦᱚᱸ ᱯᱚᱨᱚᱵᱚᱨᱛᱤ ᱠᱟᱞ ᱨᱮ ᱱᱚᱝᱠᱟᱭ ᱵᱟᱡᱮᱴᱟ ᱥᱮ ᱯᱚᱨᱚᱵᱚᱨᱛᱤ ᱠᱟᱞ ᱨᱮ ᱱᱚᱣᱟ ᱨᱮ ᱢᱮᱫ ᱞᱩᱛᱩᱨᱟᱜᱼᱟᱭ᱾ ᱛᱟᱦᱚᱞᱮ ᱚᱱᱟ ᱦᱚᱛᱮᱡ ᱛᱮ ᱥᱟᱱᱟᱢ ᱧᱮᱧᱮᱞᱤᱭᱟᱹ ᱠᱚᱜᱮ, ᱥᱟᱱᱟᱢ ᱡᱟᱦᱟᱸᱭ ᱠᱚᱜᱮ ᱚᱞᱪᱤᱠᱤ ᱵᱚᱱ ᱵᱟᱲᱟᱭᱟ, ᱮᱢᱚᱱᱠᱤ ᱚᱞᱪᱤᱠᱤ ᱵᱟᱵᱚᱱ ᱵᱟᱲᱟᱭ ᱨᱮᱦᱚᱸ, ᱱᱩᱠᱩ ᱦᱚᱸ ᱮᱴᱟᱜ ᱴᱨᱟᱱᱥᱞᱮᱴ ᱫᱟᱨᱟᱭ ᱛᱮ ᱱᱚᱣᱟ ᱮᱠᱫᱚᱢ ᱱᱚᱣᱟ ᱥᱠᱨᱤᱯᱴ ᱨᱮᱱᱟᱜ ᱵᱮᱵᱚᱦᱟᱨ ᱛᱮᱫ ᱟᱹᱰᱤ ᱡᱟᱹᱥᱛᱤ ᱢᱟᱵᱚᱱ, ᱛᱟᱦᱚᱞᱮ ᱟᱹᱰᱤ ᱱᱟᱯᱟᱭ ᱥᱮᱫ ᱵᱚᱱ ᱪᱟᱞᱟᱣ ᱫᱟᱲᱮᱭᱟᱜᱼᱟ᱾ ᱦᱳᱭ, ᱟᱫᱚ ᱜᱩᱜᱩᱞ ᱴᱷᱮᱱ ᱦᱚᱸ ᱢᱤᱫᱴᱟᱝ ᱨᱮᱴᱤᱝ ᱪᱟᱞᱟᱜᱼᱟ ᱡᱮ ᱵᱟᱝᱟ, ᱱᱚᱣᱟ ᱚᱞᱪᱤᱠᱤ ᱵᱮᱵᱚᱦᱟᱨ ᱞᱟᱹᱜᱤᱫ ᱱᱤᱱᱟᱹᱜ ᱜᱟᱱ ᱦᱚᱲ ᱱᱚᱣᱟ ᱨᱮ ᱮᱜᱽᱨᱤ ᱢᱮᱱᱟᱜ ᱠᱚᱣᱟ᱾ ᱟᱫᱚ ᱱᱚᱰᱮ ᱡᱩᱫᱤ ᱟᱵᱚ ᱵᱟᱵᱚ ᱵᱮᱵᱚᱦᱟᱨᱟ, ᱛᱟᱦᱚᱞᱮ ᱚᱱᱟ ᱡᱟᱭᱜᱟ ᱨᱮ ᱚᱱᱟ ᱦᱚᱸ ᱵᱟᱹᱭ ᱵᱟᱹᱭ ᱛᱮ ᱦᱩᱭ ᱫᱟᱲᱮᱭᱟᱜᱼᱟ, ᱦᱟᱹᱯᱤᱫ ᱫᱟᱲᱮᱭᱟᱜ ᱛᱟᱵᱚᱱᱟ ᱢᱤᱫ ᱫᱤᱱ, ᱦᱮᱸ ᱥᱮ? ᱚᱱᱟ ᱞᱮᱠᱟᱛᱮ ᱱᱚᱣᱟ ᱚᱞᱪᱤᱠᱤ ᱨᱮᱱᱟᱜ ᱵᱟᱧᱪᱟᱣ ᱞᱟᱹᱜᱤᱫ ᱛᱮ ᱵᱟᱝ ᱜᱩᱜᱩᱞ ᱴᱨᱟᱱᱥᱞᱮᱴ ᱨᱮ ᱱᱚᱣᱟ ᱟᱨᱦᱚᱸ ᱞᱟᱦᱟ ᱥᱮᱫ ᱞᱟᱦᱟ ᱞᱟᱹᱜᱤᱫ ᱛᱮ ᱱᱚᱣᱟ ᱡᱟᱹᱥᱛᱤ ᱠᱷᱚᱱ ᱡᱟᱹᱥᱛᱤ ᱱᱚᱣᱟ ᱵᱮᱵᱚᱦᱟᱨ ᱢᱟᱵᱚᱱ, ᱱᱚᱣᱟ ᱥᱮ ᱪᱮᱫ ᱞᱮᱠᱟ ᱜᱚᱢᱠᱮ? ᱦᱳᱭ, ᱦᱳᱭ᱾ ᱟᱵᱚ ᱮᱢᱚᱱ ᱠᱤ ᱟᱫᱚ ᱩᱱᱟᱹᱜ ᱚᱱᱟ ᱦᱚᱭᱛᱳ ᱡᱷᱚᱛᱚ ᱦᱚᱲ ᱫᱚ ᱯᱩᱛᱷᱤ ᱯᱚᱛᱚᱵ ᱨᱮ ᱚᱞ ᱵᱟᱹᱱᱩᱜ ᱵᱚᱱᱟ, ᱤᱭᱟᱹ ᱵᱟᱹᱱᱩᱜ ᱵᱚᱱᱟ᱾ ᱱᱚᱜᱼᱚᱭ ᱜᱩᱜᱩᱞ ᱴᱨᱟᱱᱥᱞᱮᱴ ᱫᱟᱨᱟᱭ ᱛᱮ ᱟᱵᱚ ᱱᱚᱜᱼᱚᱭ ᱢᱮᱥᱮᱡᱽ ᱠᱚ ᱡᱟᱦᱟᱸ ᱠᱚᱵᱚᱱ ᱥᱮᱱᱰᱤᱝ ᱫᱟ, ᱡᱟᱦᱟᱸᱭ ᱠᱚ ᱦᱳᱣᱟᱴᱥᱮᱯ ᱠᱚᱨᱮ ᱵᱚᱱ ᱤᱭᱟᱹᱭᱮᱫᱟ, ᱱᱚᱣᱟ ᱠᱟᱹᱢᱤ ᱦᱚᱨᱟ ᱞᱟᱜᱟᱣ ᱠᱟᱛᱮ ᱥᱮ ᱢᱟᱨᱟᱝ ᱢᱟᱨᱟᱝ ᱡᱟᱦᱟᱸ ᱠᱚ ᱯᱷᱮᱥᱵᱩᱠ ᱠᱚᱨᱮ ᱦᱚᱸ ᱢᱟᱨᱟᱝ ᱢᱟᱨᱟᱝ ᱡᱟᱦᱟᱸ ᱠᱚ ᱵᱷᱟᱜᱮᱭᱟᱱ ᱡᱤᱱᱤᱥ ᱠᱚᱦᱚᱸ ᱦᱤᱡᱩᱜ ᱜᱮᱭᱟ᱾ ᱛᱟᱦᱚᱞᱮ ᱵᱟᱝᱞᱟ ᱠᱤᱝᱵᱟ ᱤᱝᱨᱮᱡᱤ ᱛᱮ ᱚᱞ ᱢᱮᱱᱟᱜᱼᱟ, ᱚᱱᱟ ᱦᱚᱸ ᱴᱨᱟᱱᱥᱞᱮᱴ ᱟᱹᱜᱩᱭ ᱢᱟᱵᱚᱱ᱾ ᱦᱮᱸ, ᱢᱟᱱᱮ ᱢᱩᱫᱽᱫᱟ ᱠᱟᱛᱷᱟ ᱱᱚᱣᱟ ᱪᱤᱠᱤ ᱨᱮᱱᱟᱜ ᱵᱮᱵᱚᱦᱟᱨ ᱡᱮ ᱚᱱᱟ ᱡᱷᱚᱛᱚ ᱟᱵᱚᱣᱟᱜ ᱰᱮᱞᱤ ᱞᱟᱭᱤᱯᱷ ᱨᱮ ᱯᱨᱚᱛᱛᱮᱠᱴᱤ ᱜᱮᱛᱚ ᱢᱳᱵᱟᱭᱤᱞ ᱵᱚᱱ ᱵᱮᱵᱚᱦᱟᱨ ᱮᱫᱟ᱾ ᱡᱟᱦᱟᱸᱭ ᱜᱮ ᱥᱟᱱᱛᱟᱲ ᱯᱟᱹᱨᱥᱤ ᱵᱟᱲᱟᱭᱟᱱ ᱢᱟᱹᱱᱢᱤ ᱠᱟᱱᱟ ᱵᱚᱱ, ᱡᱷᱚᱛᱚ ᱦᱚᱲ ᱜᱮ ᱱᱚᱣᱟ ᱪᱤᱠᱤ ᱨᱮᱱᱟᱜ ᱵᱮᱵᱚᱦᱟᱨ ᱨᱮᱵᱚᱱ ᱟᱹᱜᱩᱭᱮᱫᱟ᱾ ᱟᱪᱪᱷᱟ, ᱟᱪᱪᱷᱟ, ᱟᱪᱪᱷᱟ᱾ ᱟᱹᱰᱤ ᱱᱟᱯᱟᱭ ᱫᱤᱥ ᱦᱩᱫᱤᱥ ᱮ ᱮᱢ ᱠᱮᱫ ᱛᱟᱵᱚᱱᱟᱭ ᱢᱟᱱᱚᱛᱟᱱ ᱯᱤᱡᱩ ᱦᱟᱸᱥᱫᱟ ᱜᱚᱢᱠᱮ᱾ ᱟᱨ ᱥᱟᱶᱛᱮ ᱥᱟᱱᱛᱟᱞᱤ ᱢᱤᱰᱤᱭᱟᱢ ᱨᱤᱱᱤᱡ ᱢᱟᱪᱮᱫ ᱦᱚᱸ ᱠᱟᱱᱟᱭ᱾ ᱜᱚᱢᱠᱮ, ᱢᱩᱪᱟᱹᱫ ᱨᱮ ᱱᱚᱣᱟ ᱠᱩᱠᱞᱤ ᱛᱟᱦᱮᱱ ᱠᱟᱱᱟ, ᱡᱟᱦᱟᱸᱭ ᱠᱚ, ᱟᱢ ᱦᱚᱸ ᱚᱱᱟ ᱤᱫᱤ ᱠᱟᱛᱮ ᱟᱢ ᱦᱚᱸᱢ ᱨᱚᱲ ᱟᱠᱟᱫ ᱜᱮᱭᱟ, ᱟᱨ ᱵᱟᱝ ᱥᱳᱥᱟᱞ ᱢᱤᱰᱤᱭᱟ ᱨᱮ ᱢᱤᱫ ᱚᱠᱛᱚ ᱚᱱᱟ ᱤᱫᱤ ᱠᱟᱛᱮ ᱠᱟᱛᱷᱟ ᱨᱟᱯᱟᱪᱟᱜ ᱦᱚᱸᱢ ᱧᱮᱞ ᱟᱠᱟᱫᱟ᱾ ᱱᱚᱜᱼᱚᱭ ᱡᱮ ᱡᱟᱦᱟᱸᱭ ᱠᱚ ᱚᱞᱪᱤᱠᱤ ᱠᱚ ᱵᱤᱨᱳᱫᱮᱫ ᱛᱟᱦᱮᱸᱫ, ᱱᱩᱠᱩ ᱠᱚ ᱤᱫᱤ ᱠᱟᱛᱮ ᱪᱮᱫ ᱮᱢ ᱞᱟᱹᱭᱟ? ᱦᱳᱭ, ᱱᱩᱠᱩ ᱠᱚ ᱡᱟᱦᱟᱸᱭ ᱵᱤᱨᱳᱫᱷᱤᱛᱟᱱ ᱦᱚᱲ ᱡᱩᱫᱤ ᱫᱤᱥ ᱦᱩᱫᱤᱥ ᱢᱮᱱᱟᱜ ᱛᱟᱠᱚ ᱠᱷᱟᱱ, ᱱᱩᱠᱩ ᱠᱚ ᱵᱩᱡᱽ ᱠᱟᱫᱟ, ᱥᱮ ᱵᱤᱨᱳᱫᱷᱤᱛᱟᱭ ᱫᱟᱠᱚ ᱱᱚᱣᱟ ᱠᱷᱟᱹᱛᱤᱨ ᱜᱮ ᱟᱠᱚ ᱵᱟᱲᱟᱭ ᱠᱟᱛᱮᱫ ᱜᱮ ᱡᱮ ᱟᱵᱚ ᱡᱩᱫᱤ ᱫᱷᱩᱲᱤ ᱫᱷᱟᱹᱨᱛᱤ ᱨᱮ ᱟᱵᱚᱣᱟᱜ ᱡᱩᱫᱤ ᱫᱮᱵᱽᱱᱟᱜᱚᱨᱤ ᱵᱟᱧᱪᱟᱣ ᱦᱩᱭᱩᱜ ᱛᱟᱵᱚᱱ ᱠᱷᱟᱱ, ᱡᱮ ᱥᱟᱱᱛᱟᱲᱤ ᱯᱟᱹᱨᱥᱤ ᱛᱮ ᱱᱚᱣᱟ ᱪᱟᱨᱪᱟ ᱵᱚᱱ ᱵᱟᱹᱲᱛᱤ ᱦᱩᱭᱩᱜ ᱠᱷᱟᱱ, ᱚᱞᱪᱤᱠᱤ ᱵᱤᱨᱳᱫᱷᱤ ᱦᱩᱭᱩᱜ ᱛᱟᱢᱟ᱾ ᱠᱟᱨᱚᱱ ᱩᱱᱤ ᱦᱚᱲ ᱜᱮᱢ ᱵᱤᱨᱳᱫᱷᱤᱛᱟᱭᱟ ᱡᱟᱦᱟᱸᱭ ᱫᱚ ᱟᱢ ᱠᱷᱚᱱ ᱥᱴᱨᱚᱝ ᱮ ᱦᱩᱭ ᱫᱟᱲᱮᱭᱟᱜᱼᱟ᱾ ᱩᱱᱠᱩ ᱫᱚ ᱟᱹᱰᱤ ᱞᱟᱦᱟ ᱨᱮᱜᱮ ᱠᱚ ᱵᱩᱡᱽ ᱛᱤᱭᱳᱜ ᱞᱮᱫᱟ ᱡᱮ ᱵᱟᱝ, ᱪᱤᱠᱤ ᱫᱚ, ᱢᱟᱱᱮ, ᱱᱩᱠᱩ ᱡᱩᱫᱤ ᱴᱷᱤᱠ ᱴᱷᱟᱠ ᱥᱩᱡᱳᱜᱽ ᱮᱢ ᱮᱢᱟ ᱠᱚᱣᱟ ᱥᱮ ᱰᱟᱦᱟᱨ ᱡᱩᱫᱤᱢ ᱮᱢᱟ ᱠᱚᱣᱟ, ᱱᱩᱠᱩ ᱫᱚ ᱮᱠᱫᱚᱢ ᱛᱤᱱᱟᱹᱜ ᱥᱟᱺᱜᱤᱧ ᱪᱚᱠᱚ ᱪᱟᱞᱟᱜᱼᱟ᱾ ᱢᱮᱱᱠᱷᱟᱱ ᱟᱵᱚ ᱡᱟᱦᱟᱸᱭ ᱱᱩᱱᱫᱤᱱ ᱨᱮ ᱱᱚᱣᱟ ᱫᱮᱵᱽᱱᱟᱜᱚᱨᱤ ᱛᱮ ᱥᱟᱱᱛᱟᱲᱤ ᱯᱟᱹᱨᱥᱤ ᱵᱚᱱ ᱪᱟᱨᱪᱟᱭᱮᱫ ᱛᱟᱦᱮᱸᱫ, ᱟᱵᱚ ᱠᱚᱣᱟᱜ ᱠᱚᱫᱚᱨ ᱫᱚ ᱥᱮ ᱫᱚᱨ ᱫᱚ ᱠᱚᱢᱚᱜᱼᱟ᱾ ᱢᱮᱱᱠᱷᱟᱱ ᱱᱩᱠᱩ ᱛᱚ ᱱᱤᱛᱚᱜ ᱛᱚ ᱦᱟᱱᱮ ᱵᱩᱡᱽ ᱫᱟᱲᱮᱭᱟᱜ ᱠᱟᱱ ᱜᱮᱭᱟ ᱠᱚ, ᱟᱠᱚ ᱠᱚᱣᱟᱜ ᱡᱚᱵᱟᱵ ᱟᱠᱚ ᱜᱮ᱾ ᱡᱟᱦᱟᱸᱭ ᱠᱚ ᱞᱟᱹᱭᱮᱫ ᱛᱟᱦᱮᱸᱫ ᱟᱹᱲᱤᱥ ᱜᱮ ᱧᱮᱞᱚᱜᱼᱟ, ᱪᱮᱫ ᱞᱮᱠᱟ ᱪᱚ ᱴᱷᱤᱠᱟᱹᱜᱼᱟ, ᱟᱨ ᱪᱮᱫ ᱞᱮᱠᱟ ᱪᱚ ᱴᱷᱤᱠᱟᱹᱜᱼᱟ, ᱟᱢ ᱫᱚ ᱢᱟᱹᱱᱢᱤ ᱠᱟᱱᱟᱢ, ᱢᱤᱫᱴᱟᱝ ᱤᱱᱴᱟᱨᱱᱮᱥᱱᱟᱞ ᱵᱮᱯᱤ ᱜᱩᱜᱩᱞ ᱮ ᱴᱷᱟᱹᱣᱠᱟᱹᱭᱮᱫᱟ, ᱜᱩᱜᱩᱞ ᱴᱷᱟᱹᱣᱠᱟᱹ ᱠᱟᱛᱮ ᱤᱧᱮ ᱴᱨᱟᱱᱥᱞᱮᱴ ᱟᱹᱧ ᱠᱟᱱᱟ᱾ ᱛᱟᱦᱚᱞᱮ ᱟᱨ ᱟᱢ ᱫᱚ ᱥᱟᱱᱛᱟᱲ ᱦᱩᱭ ᱠᱟᱛᱮ ᱥᱟᱱᱛᱟᱲᱮᱢ ᱨᱚᱲ ᱠᱟᱱᱟ, ᱟᱨᱮᱢ ᱞᱟᱹᱭᱫᱟ ᱚᱞᱪᱤᱠᱤ ᱫᱚ ᱪᱮᱫ ᱞᱮᱠᱟ ᱪᱚ ᱧᱮᱞᱚᱜ ᱠᱟᱱᱟ, ᱵᱟᱝ ᱴᱷᱤᱠ ᱜᱮ ᱧᱮᱞᱚᱜ ᱠᱟᱱᱟ, ᱱᱚᱣᱟ ᱛᱮᱫᱚ ᱦᱟᱨᱟ ᱵᱩᱨᱩ ᱵᱟᱭ ᱜᱟᱱᱚᱜᱼᱟ᱾ ᱢᱮᱱᱠᱷᱟᱱ ᱚᱞᱪᱤᱠᱤ ᱜᱮ ᱟᱵᱚᱣᱟᱜ ᱥᱟᱱᱛᱟᱲᱤ ᱯᱟᱹᱨᱥᱤ ᱨᱮᱱᱟᱜ ᱵᱟᱨᱛᱟ ᱫᱚᱭ ᱵᱚᱦᱚᱱ ᱫᱟ᱾ ᱡᱟᱦᱟᱸᱭ ᱫᱚ ᱪᱮᱫ ᱦᱚᱸ ᱵᱟᱭ ᱵᱟᱲᱟᱭ ᱨᱮᱦᱚᱸ ᱚᱱᱟ ᱪᱤᱠᱤ ᱧᱮᱞ ᱞᱮᱠᱷᱟᱱ ᱜᱮ ᱵᱩᱡᱟᱭ, ᱡᱮ ᱪᱮᱫ ᱦᱚᱸ ᱵᱟᱭ ᱵᱩᱡᱽ ᱨᱮᱦᱚᱸ ᱵᱩᱡᱟᱭ ᱥᱟᱱᱛᱟᱲᱤ ᱛᱮ ᱚᱞ ᱢᱮᱱᱟᱜᱼᱟ᱾ ᱛᱟᱦᱚᱞᱮ ᱱᱚᱣᱟ ᱫᱚ ᱥᱟᱱᱛᱟᱲ ᱨᱤᱞᱮᱴᱮᱰ ᱡᱟᱦᱟᱸ ᱡᱤᱱᱤᱥ ᱠᱟᱱᱟ ᱥᱮ ᱥᱟᱱᱛᱟᱲ ᱠᱚ ᱱᱚᱰᱮ ᱠᱚ ᱢᱮᱱᱟᱜ ᱠᱚᱣᱟ᱾ ᱢᱟᱲᱟᱝ ᱠᱷᱚᱱ ᱜᱚᱢᱠᱮ ᱢᱩᱪᱟᱹᱫ ᱨᱮ ᱟᱹᱰᱤ ᱟᱹᱰᱤ ᱥᱟᱨᱦᱟᱣ, ᱟᱢᱟᱜ ᱫᱟᱢᱟᱱ ᱚᱠᱛᱚ ᱮᱢ ᱠᱟᱛᱮ, ᱚᱞᱪᱤᱠᱤ ᱤᱫᱤ ᱠᱟᱛᱮ ᱥᱮ ᱥᱟᱱᱛᱟᱞᱤ ᱢᱤᱰᱤᱭᱟᱢ ᱨᱮᱱᱟᱜ ᱡᱟᱦᱟᱸ ᱯᱚᱴᱷᱚᱱ ᱯᱟᱴᱷᱚᱱ ᱥᱮ ᱚᱞᱚᱜ ᱯᱟᱲᱦᱟᱣ ᱡᱟᱦᱟᱸ ᱪᱟᱞᱟᱜ ᱠᱟᱱᱟ, ᱱᱚᱣᱟ ᱥᱟᱶ ᱥᱟᱶᱛᱮ ᱱᱤᱛᱚᱜ ᱡᱟᱦᱟᱸ ᱜᱩᱜᱩᱞ ᱴᱨᱟᱱᱥᱞᱮᱴ ᱨᱮ ᱟᱵᱚᱣᱟᱜ ᱥᱟᱱᱛᱟᱞᱤ ᱯᱟᱹᱨᱥᱤ ᱨᱮᱱᱟᱜ ᱚᱞᱪᱤᱠᱤ ᱥᱠᱨᱤᱯᱴ ᱢᱮᱥᱟ ᱟᱠᱟᱱᱟ, ᱱᱚᱣᱟ ᱤᱫᱤ ᱠᱟᱛᱮ ᱟᱹᱰᱤ ᱫᱟᱢᱟᱱ ᱠᱟᱛᱷᱟᱢ ᱞᱟᱹᱭ ᱠᱮᱫ ᱛᱟᱵᱚᱱᱟ᱾ ᱢᱟ ᱮᱱᱠᱷᱟᱱ ᱢᱩᱪᱟᱹᱫ ᱨᱮ ᱟᱞᱮ ᱯᱟᱦᱴᱟ ᱠᱷᱚᱱ ᱡᱚᱦᱟᱨ ᱜᱮ᱾ ᱦᱮᱸ, ᱡᱚᱦᱟᱨ ᱜᱮ᱾ ᱥᱟᱱᱟᱢ ᱠᱚᱜᱮ ᱱᱚᱣᱟ ᱴᱨᱟᱱᱥᱞᱮᱴᱟᱨ ᱵᱚᱱ ᱵᱮᱵᱚᱦᱟᱨ ᱢᱟ, ᱟᱨᱚ ᱞᱟᱦᱟᱱᱛᱤ ᱥᱮᱫ ᱪᱟᱞᱟᱜ ᱢᱟ᱾ ᱟᱨ ᱡᱟᱦᱟᱸᱭ ᱠᱚ ᱮᱢᱱᱤ ᱤᱭᱟᱹ ᱠᱚ ᱢᱮᱱᱟᱜ ᱵᱚᱱᱟ, ᱟᱹᱰᱤ ᱟᱹᱰᱤ ᱨᱟᱭᱴᱟᱨ ᱠᱚ ᱢᱮᱱᱟᱜ ᱠᱚ ᱛᱟᱵᱚᱱᱟ, ᱡᱟᱦᱟᱸᱭ ᱫᱚ ᱦᱚᱭᱛᱳ ᱚᱞᱪᱤᱠᱤ ᱩᱱᱟᱹᱜ ᱴᱟ ᱫᱚ ᱵᱟᱠᱚ ᱜᱚᱲᱚ ᱥᱚᱲᱚ, ᱢᱟᱱᱮ, ᱥᱚᱲᱚ ᱜᱚᱲᱚ ᱵᱟᱹᱱᱩᱜ ᱛᱟᱠᱚᱣᱟ, ᱢᱮᱱᱠᱷᱟᱱ ᱵᱷᱟᱜᱮ ᱵᱷᱟᱜᱮ ᱯᱚᱛᱚᱵ ᱠᱚᱦᱚᱸ, ᱠᱟᱹᱦᱱᱤ ᱠᱚᱦᱚᱸ ᱠᱚ ᱚᱞ ᱵᱟᱲᱟᱭ ᱜᱮᱭᱟ᱾ ᱥᱮ ᱥᱟᱵᱡᱮᱠᱴ ᱨᱮᱱᱟᱜ ᱦᱚᱭᱛᱳ ᱢᱮᱛᱷ ᱨᱮᱱ ᱥᱮ ᱯᱷᱤᱡᱤᱠᱥ, ᱠᱮᱢᱮᱥᱴᱨᱤ ᱨᱮᱱ ᱱᱚᱣᱟ ᱠᱚᱨᱮᱱᱟᱜ ᱵᱳᱭ ᱠᱤᱪᱷᱩ ᱚᱵᱷᱟᱵᱽ ᱢᱮᱱᱟᱜᱼᱟ, ᱡᱟᱦᱟᱸᱭ ᱠᱚ ᱩᱱᱠᱩ ᱜᱚᱢᱠᱮ ᱠᱚ ᱟᱹᱰᱤ ᱥᱩᱵᱤᱫᱷᱟᱭᱮᱱ ᱛᱟᱠᱚᱣᱟ᱾ ᱟᱠᱚ ᱫᱚ ᱵᱟᱝᱞᱟ ᱛᱮᱜᱮ ᱠᱚ ᱚᱞ ᱦᱚᱪᱚᱱᱤᱡ, ᱚᱱᱟ ᱮᱠᱫᱚᱢ ᱱᱚᱣᱟ ᱴᱨᱟᱱᱥᱞᱮᱴᱟᱨ ᱨᱮᱠᱚ ᱮᱢ ᱞᱮᱠᱷᱟᱱ ᱚᱴᱳᱢᱮᱴᱤᱠ ᱪᱤᱠᱤᱛᱮ ᱦᱤᱡᱩᱜᱼᱟ᱾ ᱛᱟᱦᱚᱞᱮ ᱟᱵᱚ ᱵᱳᱭ ᱨᱮᱱᱟᱜ ᱜᱷᱟᱹᱴᱛᱤ ᱥᱮ ᱟᱵᱚ ᱱᱚᱞᱮᱡᱽ ᱨᱮᱱᱟᱜ ᱡᱟᱦᱟᱸ ᱥᱟᱭᱮᱱᱥ ᱱᱚᱞᱮᱡᱽ ᱨᱮᱱᱟᱜ ᱜᱷᱟᱹᱴᱛᱤ, ᱚᱱᱟ ᱟᱹᱰᱤᱴᱟ ᱯᱩᱨᱚᱱᱚᱜ ᱛᱟᱵᱚᱱᱟ᱾ ᱛᱟᱦᱚᱞᱮ ᱩᱱᱠᱩ ᱨᱟᱭᱴᱟᱨ ᱜᱚᱢᱠᱮ ᱠᱚᱦᱚᱸ, ᱮᱢᱚᱱ ᱤᱵᱷᱮᱱ ᱠᱤ ᱯᱟᱹᱴᱷᱩᱣᱟᱹ ᱠᱚ ᱡᱟᱦᱟᱸᱭ ᱠᱚ ᱵᱷᱟᱜᱮ ᱠᱚ ᱯᱟᱲᱦᱟᱜ ᱠᱟᱱ ᱛᱟᱵᱚᱱᱟ, ᱩᱱᱠᱩ ᱦᱚᱸ ᱱᱚᱣᱟ ᱠᱟᱹᱢᱤ ᱨᱮᱵᱚᱱ ᱡᱚᱯᱲᱟᱜ ᱢᱟ᱾ ᱱᱤᱛᱚᱜ ᱫᱚ ᱟᱵᱚ ᱴᱷᱮᱱ ᱪᱤᱠᱤ ᱨᱮᱱᱟᱜ ᱵᱳᱭ ᱩᱰᱩᱝ ᱫᱚ ᱮᱠᱫᱚᱢ 95% ᱜᱮ ᱜᱩᱜᱩᱞᱮ ᱠᱟᱹᱢᱤ ᱛᱟᱵᱚᱱᱟ᱾ ᱛᱟᱦᱚᱞᱮ ᱚᱱᱟ ᱦᱚᱛᱮᱡ ᱛᱮ ᱫᱮᱞᱟ ᱩᱥᱟᱹᱨᱟ ᱥᱟᱱᱟᱢ ᱵᱳᱭ ᱠᱚᱵᱚᱱ ᱛᱚᱨᱡᱚᱢᱟᱭ ᱢᱟ, ᱠᱟᱹᱦᱱᱤ ᱠᱚᱵᱚᱱ ᱛᱚᱨᱡᱚᱢᱟᱭ ᱢᱟ, ᱢᱟᱨᱟᱝ ᱢᱟᱨᱟᱝ ᱵᱷᱟᱜᱮ ᱵᱷᱟᱜᱮ ᱡᱟᱦᱟᱸ ᱢᱳᱴᱤᱵᱷᱮᱥᱚᱱᱟᱞ ᱠᱟᱹᱦᱱᱤ ᱠᱚ ᱢᱮᱱᱟᱜᱼᱟ, ᱱᱚᱣᱟ ᱠᱟᱛᱮᱫ ᱥᱟᱱᱟᱢ ᱠᱚᱜᱮ ᱱᱚᱣᱟ ᱞᱟᱹᱭ ᱠᱟᱛᱮᱫ ᱤᱧ ᱯᱟᱦᱴᱟ ᱠᱷᱚᱱ ᱱᱚᱣᱟ ᱢᱩᱪᱟᱹᱫᱮᱫ ᱛᱤᱧ᱾ ᱢᱟ ᱥᱟᱱᱟᱢ ᱠᱚᱜᱮ ᱱᱟᱭᱛᱮ ᱱᱟᱯᱟᱭ ᱛᱮᱵᱚᱱ ᱛᱟᱦᱮᱱ ᱢᱟ᱾